ᱵᱷᱟᱥᱟ ᱨᱮ ᱮᱞᱟᱠᱟᱨᱤ, ᱡᱚᱛᱚ ᱮᱞᱟᱠᱟᱨᱤ ᱨᱮᱱᱟᱜ ᱚᱨᱥᱚᱝ ᱜᱮ ᱛᱟᱦᱮᱱᱟ ᱡᱚᱛᱚ ᱵᱷᱟᱥᱟ ᱨᱮᱜᱮ᱾ ᱢᱮᱱᱠᱷᱟᱱ ᱥᱴᱮᱱᱰᱟᱨᱰ ᱵᱷᱟᱥᱟ ᱫᱚ, ᱡᱟᱦᱟᱸ ᱥᱴᱮᱱᱰᱟᱨᱰ ᱵᱷᱟᱥᱟ ᱫᱚᱵᱚᱱ ᱢᱮᱛᱟᱜᱼᱟ ᱚᱞ ᱨᱮ, ᱡᱟᱦᱟᱸ ᱫᱚ ᱦᱤᱡᱩᱜ ᱠᱟᱱᱟ, ᱡᱮ ᱚᱠᱟ ᱫᱚ ᱥᱴᱮᱱᱰᱟᱨᱰ ᱵᱚᱱ ᱢᱮᱛᱟᱜᱼᱟ, ᱚᱞ ᱨᱮ ᱢᱤᱫ ᱥᱴᱮᱱᱰᱟᱨᱰ, ᱢᱤᱫ ᱨᱚᱠᱚᱢ ᱧᱚᱜ, ᱚᱱᱮ ᱚᱱᱟ ᱫᱚ ᱥᱴᱮᱱᱰᱟᱨᱰ ᱵᱷᱟᱥᱟ ᱠᱟᱱᱟ᱾ ᱚᱱᱮ ᱚᱱᱟ ᱡᱟᱭᱜᱟ ᱨᱮ ᱦᱤᱡᱩᱜ ᱨᱮᱱᱟᱜ ᱫᱚ ᱟᱹᱰᱤ ᱩᱛᱟᱹᱨ ᱜᱮ ᱪᱮᱥᱴᱟ ᱦᱩᱭ ᱠᱟᱱᱟ, ᱟᱵᱚᱨᱮᱱ ᱞᱮᱠᱷᱚᱠ ᱠᱚ ᱪᱮᱥᱴᱟ ᱟᱠᱟᱫᱟ, ᱟᱨ ᱯᱚᱛᱨᱤᱠᱟ ᱡᱟᱦᱟᱸᱭ ᱠᱚᱠᱚ ᱩᱪᱷᱟᱹᱱᱟ ᱩᱱᱠᱩ ᱠᱚᱦᱚᱸ ᱠᱚ ᱪᱮᱥᱴᱟ ᱟᱠᱟᱫᱟ᱾ ᱟᱫᱚ ᱱᱚᱜᱼᱚ ᱱᱚᱣᱟ ᱠᱚᱨᱮ ᱟᱹᱰᱤ ᱩᱛᱟᱹᱨ ᱜᱮ ᱥᱴᱮᱱᱰᱟᱨᱰᱟᱭᱤᱡᱽ ᱨᱮᱱᱟᱜ ᱠᱚ ᱠᱩᱨᱩᱢᱩᱴᱩ ᱟᱠᱟᱫᱟ᱾ ᱟᱨ ᱚᱱᱟ ᱦᱚᱛᱮᱡ ᱛᱮᱜᱮ ᱱᱚᱜᱼᱚᱭ ᱵᱚᱱ ᱧᱮᱞᱟ ᱟᱹᱰᱤ ᱴᱷᱮᱱ ᱜᱮ ᱱᱚᱜᱼᱚ ᱱᱚᱣᱟ ᱤᱭᱟᱹ ᱠᱚᱫᱚ ᱵᱟᱫ ᱪᱟᱞᱟᱜ ᱠᱟᱱᱟ ᱦᱟᱸᱜ᱾ ᱡᱮᱢᱚᱱ ᱥᱮᱨᱮᱧ ᱫᱚ ᱢᱚᱴᱟᱢᱩᱴᱤ ᱜᱚᱴᱟ ᱨᱮᱱ ᱦᱚᱲ ᱜᱮ, ᱢᱟᱱᱮ ᱡᱚᱛᱚ ᱥᱮᱫ ᱨᱮᱱ ᱦᱚᱲ ᱜᱮ ᱥᱮᱨᱮᱧ ᱞᱟᱹᱭ ᱵᱚᱱ ᱦᱮᱵᱤᱪᱩᱭᱮᱴᱮᱰ ᱮᱱᱟ ᱟᱨ ᱚᱱᱠᱟ ᱞᱮᱠᱟ ᱛᱮᱵᱚᱱ ᱞᱟᱹᱭᱫᱟ᱾ ᱚᱱᱠᱟ ᱜᱮ ᱟᱭᱢᱟ ᱚᱱᱠᱟᱱ ᱥᱟᱵᱟᱫ ᱠᱚᱦᱚᱸ ᱚᱱᱠᱟ ᱚᱱᱟ ᱩᱪᱪᱟᱨᱚᱱ ᱨᱮᱱᱟᱜ, ᱚᱱᱟ ᱠᱚᱦᱚᱸ ᱥᱴᱮᱱᱰᱟᱨᱰᱟᱭᱤᱡᱽ ᱤᱫᱤᱜ ᱠᱟᱱᱟ, ᱡᱟᱦᱟᱸ ᱫᱚ ᱱᱚᱣᱟ ᱚᱠᱛᱚ ᱨᱮᱫᱚ ᱱᱚᱣᱟ ᱢᱚᱰᱟᱨᱱ ᱮᱡᱽ ᱨᱮᱱᱟᱜ ᱫᱚ ᱢᱟᱨᱟᱝ ᱚᱝᱜᱚ ᱠᱟᱱᱟ᱾ ᱮᱱᱦᱚᱸ ᱢᱤᱫ ᱵᱟᱨ ᱫᱚ ᱧᱮᱞᱚᱜᱼᱟ, ᱡᱮᱞᱮᱠᱟ ᱱᱚᱣᱟ ᱮᱡᱽ ᱨᱮᱜᱮ ᱡᱮᱞᱮᱠᱟ ᱠᱤᱪᱷᱩ ᱫᱚ ᱨᱚᱲ ᱨᱮᱱᱟᱜ ᱫᱷᱚᱨᱚᱱ ᱫᱷᱟᱨᱚᱱ ᱱᱟᱥᱮᱱᱟᱜ ᱮᱴᱟᱜ ᱞᱮᱠᱟᱱᱟᱜ ᱟᱹᱜᱩ ᱨᱮᱱᱟᱜ ᱪᱮᱥᱴᱟ ᱦᱩᱭ ᱠᱟᱱᱟ᱾ ᱡᱮᱞᱮᱠᱟ ᱟᱹᱞᱤᱧ ᱟᱵᱮᱱ ᱟᱛᱮᱫ ᱨᱚᱲ ᱥᱮ ᱱᱚᱜᱼᱚ ᱱᱚᱝᱠᱟᱱ ᱨᱚᱲ ᱠᱚ, ᱟᱹᱞᱤᱧ ᱡᱮ ᱟᱹᱞᱤᱧᱟᱜ ᱧᱩᱛᱩᱢ ᱫᱚ ᱥᱮ ᱟᱹᱞᱤᱧ ᱫᱚᱞᱤᱧ ᱦᱤᱡᱩᱜ ᱠᱟᱱᱟ ᱥᱮ ᱱᱩᱠᱤᱱ ᱫᱚᱠᱤᱱ, ᱵᱤᱥᱮᱥ ᱠᱟᱛᱮ ᱫᱚ ᱟᱨᱦᱚᱸ ᱚᱱᱠᱟ ᱡᱮ ᱱᱩᱠᱤᱱ ᱫᱚᱠᱤᱱ ᱞᱟᱹᱭᱫᱟ, ᱟᱫᱚ ᱱᱩᱠᱤᱱᱟᱜ ᱧᱩᱛᱩᱢ ᱫᱚ ᱱᱚᱜᱼᱚ ᱱᱚᱝᱠᱟ᱾ ᱱᱚᱣᱟ ᱫᱚ ᱯᱟᱹᱦᱤᱞ ᱫᱚ ᱵᱟᱝ ᱛᱟᱦᱮᱸ ᱠᱟᱱᱟ᱾ ᱯᱟᱹᱦᱤᱞ ᱫᱚ ᱵᱟᱝ ᱛᱟᱦᱮᱸ ᱠᱟᱱᱟ ᱢᱮᱱᱛᱮ ᱫᱚ ᱡᱮᱞᱮᱠᱟ ᱥᱟᱹᱜᱟᱹᱭ ᱟᱛᱮᱫ ᱠᱷᱟᱱ ᱫᱚ ᱛᱟᱦᱮᱸ ᱠᱟᱱᱟ᱾ ᱡᱮᱞᱮᱠᱟ ᱦᱚᱧᱦᱟᱨ ᱚᱲᱟᱜ ᱨᱮᱱ ᱦᱚᱲ ᱠᱚ, ᱢᱟᱱᱮ ᱦᱚᱧᱦᱟᱨ ᱦᱟᱱᱦᱟᱨ ᱠᱚ, ᱵᱟᱝᱠᱷᱟᱱ ᱚᱱᱠᱟᱜᱮ ᱩᱱᱠᱩ ᱦᱚᱸ ᱩᱞᱴᱟᱹ ᱥᱮᱫ ᱨᱮᱱ, ᱢᱟᱱᱮ ᱡᱟᱶᱟᱭ ᱜᱚᱢᱠᱮ ᱠᱚ, ᱵᱟᱹᱦᱩ ᱠᱤᱢᱤᱱ ᱠᱚ, ᱱᱩᱠᱩ ᱠᱚᱫᱚ ᱟᱹᱞᱤᱧ ᱟᱹᱵᱤᱱ ᱟᱛᱮᱫ ᱠᱚ ᱨᱚᱲ ᱟᱠᱚᱣᱟ᱾ ᱚᱱᱠᱟᱜᱮ ᱵᱟᱞᱟ ᱥᱟᱠᱷᱟ ᱮᱢᱟᱱ ᱟᱛᱮᱫ ᱠᱷᱟᱱ ᱫᱚ ᱟᱵᱚ ᱟᱛᱮᱫ ᱠᱚ ᱨᱚᱲᱟ᱾ ᱟᱨ ᱚᱱᱟ ᱢᱤᱫ ᱥᱮᱱ ᱛᱮᱱᱟᱜ ᱨᱚᱲ ᱢᱮᱱᱟᱜᱼᱟ᱾ ᱚᱱᱠᱟᱜᱮ ᱟᱹᱞᱤᱧ ᱟᱹᱵᱤᱱ ᱢᱟᱱᱮ ᱫᱚ, ᱟᱹᱞᱤᱧ ᱢᱟᱱᱮ ᱫᱚ ᱵᱟᱨ ᱦᱚᱲ ᱠᱚ ᱵᱩᱡᱩᱜᱼᱟ, ᱟᱵᱚ ᱢᱟᱱᱮ ᱫᱚ ᱰᱷᱮᱨ ᱦᱚᱲ ᱠᱚ ᱵᱩᱡᱩᱜᱼᱟ, ᱵᱟᱨ ᱦᱚᱲ ᱠᱷᱚᱱ᱾ ᱱᱚᱜᱼᱚᱭ ᱵᱟᱨ ᱥᱮᱱ ᱛᱮ ᱱᱚᱣᱟ ᱴᱨᱤᱴᱢᱮᱱᱴ ᱢᱮᱱᱟᱜᱼᱟ᱾ ᱱᱚᱣᱟ ᱠᱚᱫᱚ ᱚᱨᱤᱡᱤᱱᱟᱞ ᱠᱟᱱ ᱛᱟᱵᱚᱱᱟ᱾ ᱢᱮᱱᱠᱷᱟᱱ ᱱᱚᱜᱼᱚ ᱱᱚᱣᱟ ᱫᱚ ᱯᱟᱹᱦᱤᱞ ᱫᱚ ᱵᱟᱝ ᱛᱟᱦᱮᱸ ᱠᱟᱱᱟ ᱡᱮ ᱡᱟᱦᱟᱸᱭ ᱮᱴᱟᱜ ᱢᱟᱹᱱ ᱟᱛᱮᱫ ᱠᱷᱟᱱ ᱫᱚ ᱠᱟᱹᱴᱤᱡ ᱡᱩᱫᱤ ᱵᱚᱱ ᱱᱚᱜᱼᱚ ᱱᱚᱣᱟ ᱫᱚ ᱢᱤᱱᱤᱝ ᱫᱚᱦᱚ ᱨᱮᱱᱟᱜ ᱪᱮᱥᱴᱟ ᱦᱩᱭ ᱠᱟᱱᱟ, ᱢᱟᱹᱱ ᱠᱟᱛᱮ ᱵᱚᱱ ᱨᱚᱲᱟᱭ ᱠᱟᱱ ᱠᱷᱟᱱ ᱫᱚᱵᱚᱱ, ᱚᱞ ᱨᱮᱫᱚ ᱡᱮᱢᱚᱱ ᱱᱚᱣᱟ ᱜᱮ ᱮᱠᱥᱮᱯᱴ ᱦᱩᱭᱩᱜ ᱢᱟ ᱡᱮ ᱤᱧ ᱟᱢ ᱟᱛᱮᱫ ᱜᱮ ᱡᱮᱢᱚᱱ ᱵᱚᱱ ᱨᱚᱲᱟ᱾ ᱥᱟᱹᱜᱟᱹᱭ ᱟᱛᱮᱫ ᱠᱷᱟᱱ ᱫᱚ ᱴᱷᱤᱠ ᱜᱮᱭᱟ, ᱥᱟᱹᱜᱟᱹᱭ ᱡᱟᱦᱟᱸ ᱴᱷᱮᱱ ᱚᱸᱰᱮ ᱫᱚ ᱟᱹᱞᱤᱧ ᱟᱵᱤᱱ ᱦᱚᱸ ᱛᱟᱦᱮᱱᱟ, ᱟᱵᱚ ᱦᱚᱸ ᱛᱟᱦᱮᱱᱟ᱾ ᱢᱮᱱᱠᱷᱟᱱ ᱱᱚᱣᱟ ᱢᱤᱫᱴᱟᱝ ᱢᱟᱨᱟᱝ, ᱚᱱᱟ ᱦᱚᱛᱮᱡ ᱛᱮ ᱟᱹᱰᱤ ᱢᱟᱨᱟᱝ ᱚᱞᱚᱜ ᱨᱮᱱᱟᱜ ᱥᱤᱥᱴᱮᱢ ᱨᱮ ᱱᱚᱣᱟ ᱢᱤᱫᱴᱮᱱ ᱦᱮᱡ ᱞᱮᱱᱟ ᱩᱱ ᱡᱚᱠᱷᱟᱱ᱾ ᱟᱫᱚ ᱡᱟᱦᱟᱸ ᱯᱟᱹᱨᱥᱤ ᱡᱚᱠᱷᱚᱱ ᱜᱮ ᱞᱟᱦᱟᱜᱼᱟ, ᱯᱟᱹᱨᱥᱤ ᱥᱮ ᱥᱟᱶᱦᱮᱫ ᱡᱚᱠᱷᱚᱱ ᱜᱮ ᱞᱟᱦᱟᱜᱼᱟ, ᱯᱟᱹᱨᱥᱤ ᱫᱚ ᱴᱮᱦᱟᱴ ᱛᱟᱦᱮᱱᱟ ᱚᱠᱟᱨᱮ? ᱯᱟᱹᱨᱥᱤ ᱫᱚ ᱞᱟᱠᱪᱟᱨ ᱪᱮᱛᱟᱱ ᱥᱮ ᱡᱤᱭᱚᱱ ᱪᱮᱛᱟᱱ, ᱡᱟᱦᱟᱸ ᱚᱱᱟ ᱯᱟᱹᱨᱥᱤ ᱨᱮᱱ ᱦᱚᱲ ᱟᱜ ᱡᱤᱭᱚᱱ ᱪᱮᱛᱟᱱ ᱥᱮ ᱞᱟᱠᱪᱟᱨ ᱪᱮᱛᱟᱱ ᱟᱹᱰᱤ ᱩᱛᱟᱹᱨ ᱰᱤᱯᱮᱱᱰ ᱛᱚ᱾ ᱚᱱᱟ ᱪᱮᱛᱟᱱ ᱨᱮᱜᱮ ᱚᱱᱟ ᱞᱮᱝᱜᱩᱭᱮᱡᱽ ᱫᱚ, ᱚᱱᱟ ᱵᱷᱟᱥᱟ ᱫᱚ ᱟᱹᱰᱤ ᱩᱛᱟᱹᱨ, ᱚᱱᱟ ᱡᱚᱠᱷᱚᱱ ᱜᱮ ᱚᱱᱟ ᱡᱟᱹᱛ ᱨᱮᱱ ᱦᱚᱲ ᱠᱚᱣᱟᱜ ᱡᱤᱭᱚᱱ ᱠᱚ ᱮᱢᱟᱱ ᱠᱚ ᱡᱚᱛᱚ ᱵᱚᱫᱚᱞ ᱪᱟᱞᱟᱜᱼᱟ, ᱫᱤᱱᱟᱹᱢ ᱵᱚᱫᱚᱞᱚᱜ ᱠᱟᱛᱷᱟ ᱜᱮ ᱵᱚᱫᱚᱞ ᱪᱟᱞᱟᱜᱼᱟ᱾ ᱮᱱᱠᱷᱟᱱ ᱟᱭᱢᱟ ᱠᱤᱪᱷᱩ ᱜᱮ ᱚᱱᱟ ᱵᱷᱤᱛᱨᱤ ᱨᱮ ᱦᱤᱡᱩᱜᱼᱟ ᱟᱨ ᱟᱭᱢᱟ ᱠᱤᱪᱷᱩ ᱜᱮ ᱟᱫᱚᱜᱼᱟ᱾ ᱟᱫᱚ ᱠᱤᱪᱷᱩ ᱫᱚ ᱟᱵᱚ ᱫᱚᱵᱚᱱ ᱠᱩᱨᱩᱢᱩᱴᱩᱭᱟ ᱥᱟᱵ ᱫᱚᱦᱚ ᱨᱮᱱᱟᱜ᱾ ᱡᱤᱭᱚᱱ ᱨᱮ ᱡᱟᱦᱟᱸ ᱠᱚ ᱦᱮᱡ ᱟᱠᱟᱱ ᱱᱚᱜᱼᱚᱭ ᱟᱵᱚᱣᱟᱜ ᱡᱤᱭᱚᱱ ᱥᱟᱞᱟᱜ ᱜᱮ, ᱡᱮᱞᱮᱠᱟ ᱥᱤᱢ ᱨᱟᱜ, ᱢᱟᱨᱟᱜ ᱨᱟᱜ ᱴᱷᱮᱱ ᱠᱷᱚᱱ ᱮᱦᱚᱵ ᱠᱟᱛᱮ ᱵᱟᱥᱠᱮᱭᱟᱜ, ᱵᱟᱝᱠᱷᱟᱱ ᱫᱟᱜ ᱢᱟᱹᱰᱤ, ᱵᱟᱝᱠᱷᱟᱱ ᱡᱟᱦᱟᱸ ᱠᱚᱜᱮ, ᱥᱮᱛᱟᱜ, ᱛᱤᱠᱤᱱ, ᱟᱹᱭᱩᱵ, ᱠᱤᱫᱩᱵ, ᱢᱟᱡᱟᱱ, ᱠᱤᱫᱩᱵ, ᱵᱟᱹᱥᱭᱟᱹᱢ, ᱱᱚᱣᱟ ᱠᱚ ᱠᱟᱛᱷᱟ, ᱱᱚᱣᱟ ᱫᱚ ᱟᱵᱚᱣᱟᱜ ᱠᱟᱞᱪᱟᱨ ᱥᱟᱞᱟᱜ ᱢᱮᱱᱟᱜ ᱛᱟᱵᱚᱱᱟ᱾ ᱱᱚᱜᱼᱚᱭ ᱮᱱᱟᱝ ᱵᱚᱱ ᱟᱸᱡᱚᱢ ᱠᱮᱫ ᱰᱚᱠᱴᱚᱨ ᱦᱟᱸᱥᱫᱟ ᱦᱚᱸᱭ ᱞᱟᱹᱭᱟ, ᱜᱩᱸᱰᱤ ᱱᱟᱦᱮᱞ ᱵᱟᱹᱦᱪᱟᱹ, ᱜᱩᱸᱰᱤ ᱱᱟᱦᱮᱞ ᱫᱚ ᱵᱟᱭ ᱞᱟᱹᱭ ᱫᱟ, ᱵᱟᱹᱦᱪᱟᱹ᱾ ᱱᱚᱜᱼᱚ ᱱᱚᱣᱟ ᱠᱟᱛᱷᱟ ᱠᱚ ᱯᱟᱹᱦᱤᱞᱟᱜ, ᱱᱚᱣᱟ ᱠᱚᱫᱚ ᱠᱟᱨᱚᱱ ᱫᱚ ᱦᱩᱭᱩᱜ ᱠᱟᱱᱟ ᱟᱵᱚᱣᱟᱜ, ᱱᱚᱣᱟ ᱠᱚᱫᱚ ᱟᱵᱚᱣᱟᱜ ᱡᱤᱭᱚᱱ ᱥᱟᱞᱟᱜ᱾ ᱱᱤᱛᱚᱜ ᱫᱚ ᱟᱹᱰᱤ ᱦᱚᱲ ᱜᱮ ᱵᱟᱠᱚ ᱵᱩᱡᱟ ᱥᱤᱢ ᱨᱟᱜ, ᱢᱟᱨᱟᱜ ᱨᱟᱜ, ᱥᱤᱢ ᱨᱟᱜ ᱫᱚ ᱚᱠᱚᱭ, ᱴᱟᱣᱩᱱ ᱠᱚᱨᱮ, ᱜᱚᱴᱟ ᱫᱤᱞᱞᱤ ᱵᱟᱦᱨᱮ ᱠᱚᱨᱮ ᱵᱚᱱ ᱛᱟᱦᱮᱱ ᱠᱟᱱᱟ, ᱟᱫᱚ ᱥᱤᱢ ᱨᱟᱜ ᱫᱚ ᱪᱮᱫᱟᱜ ᱚᱱᱟ ᱣᱟᱨᱰ ᱫᱚ ᱦᱮᱡ ᱮᱱᱟ? ᱥᱤᱢᱮ ᱨᱟᱜ ᱟᱢ ᱠᱟᱱᱟ, ᱥᱤᱢᱮ ᱮᱵᱷᱮᱱᱮᱫ ᱢᱮᱭᱟ, ᱱᱤᱛ ᱫᱚ ᱦᱟᱸᱜ ᱥᱤᱢ ᱫᱚ ᱵᱟᱠᱚ ᱨᱟᱜ ᱵᱚᱱᱟ, ᱥᱤᱢ ᱫᱚ ᱵᱟᱠᱚ ᱮᱵᱷᱮᱱ ᱵᱚᱱᱟ, ᱢᱟᱨᱟᱜ ᱫᱚ ᱵᱟᱠᱚ ᱮᱵᱷᱮᱱ ᱵᱚᱱᱟ᱾ ᱚᱱᱠᱟᱜᱮ ᱱᱚᱣᱟ ᱠᱚᱦᱚᱸ ᱫᱟᱜ ᱥᱮᱱ, ᱨᱟᱪᱟ ᱥᱮᱱ, ᱱᱚᱝᱠᱟᱱᱟᱜ ᱡᱤᱱᱤᱥ ᱠᱚᱦᱚᱸ ᱩᱱ ᱫᱚ ᱚᱸᱰᱮ ᱜᱮᱵᱚᱱ ᱪᱟᱞᱟᱜ ᱠᱟᱱ ᱛᱟᱦᱮᱸᱫ᱾ ᱫᱟᱜ ᱥᱮᱱ ᱵᱚᱱ ᱪᱟᱞᱟᱜ, ᱫᱟᱜ ᱥᱮᱱ ᱢᱮᱱᱛᱮ ᱫᱚ᱾ ᱟᱨ ᱱᱚᱜᱼᱚ ᱱᱚᱣᱟ ᱯᱟᱹᱨᱥᱤ ᱨᱮᱱᱟᱜ ᱥᱟᱶᱦᱮᱫ ᱦᱚᱸ, ᱱᱚᱜᱼᱚᱭ ᱥᱟᱶᱦᱮᱫ ᱡᱟᱦᱟᱸ ᱠᱚᱵᱚᱱ ᱢᱮᱱᱫᱟ, ᱥᱮ ᱮᱞᱠᱷᱟ ᱜᱮᱵᱚᱱ ᱧᱮᱞ ᱢᱟ, ᱡᱮ ᱵᱟᱝᱠᱷᱟᱱ ᱫᱚ ᱮᱞᱠᱷᱟ ᱣᱟᱨᱰ ᱜᱮ ᱱᱚᱜᱼᱚᱭ᱾ ᱱᱚᱜᱼᱚ ᱱᱚᱣᱟ ᱠᱚᱫᱚ ᱵᱟᱹᱭ ᱵᱟᱹᱭ ᱛᱮᱵᱚᱱ ᱵᱮᱱᱟᱣ ᱤᱫᱤ ᱠᱟᱫᱟ, ᱠᱟᱨᱚᱱ ᱟᱵᱚᱣᱟᱜ ᱥᱮᱪᱮᱫ ᱨᱮ ᱱᱤᱛᱚᱜ ᱫᱚᱨᱠᱟᱨᱚᱜ ᱠᱟᱱᱟ᱾ ᱱᱚᱜᱼᱚᱭ ᱥᱮᱪᱮᱫ ᱠᱟᱛᱷᱟ ᱠᱚ, ᱱᱚᱣᱟ ᱠᱚᱦᱚᱸ ᱱᱟᱣᱟ ᱠᱟᱛᱮ ᱜᱮᱵᱚᱱ ᱵᱮᱱᱟᱣ ᱠᱟᱫᱟ᱾ ᱥᱟᱶᱦᱮᱫ ᱠᱟᱛᱷᱟ ᱠᱚ ᱱᱤᱛᱚᱜ, ᱱᱚᱣᱟ ᱠᱚᱦᱚᱸ ᱱᱟᱣᱟ ᱠᱟᱛᱮ ᱜᱮᱵᱚᱱ ᱵᱮᱱᱟᱣ ᱠᱟᱫᱟ᱾ ᱯᱟᱹᱦᱤᱞ ᱥᱮᱱ ᱫᱚ ᱩᱱᱟᱹᱜ ᱫᱚ ᱵᱟᱝ ᱛᱟᱦᱮᱸ ᱠᱟᱱᱟ᱾ ᱟᱫᱚ ᱱᱚᱣᱟ ᱯᱤᱨᱤᱭᱚᱰ ᱨᱮ ᱵᱟᱝ ᱵᱮᱱᱟᱣ ᱠᱟᱱ ᱨᱮᱦᱚᱸ, ᱞᱟᱦᱟ ᱧᱚᱜ ᱨᱮ ᱵᱮᱱᱟᱣ ᱠᱟᱱᱟ᱾ ᱟᱫᱚ ᱢᱟ ᱫᱚ ᱱᱚᱣᱟ ᱯᱤᱨᱤᱭᱚᱰ ᱨᱮ ᱦᱮᱡ ᱠᱟᱛᱮ ᱵᱮᱱᱟᱣ ᱠᱟᱱᱟ᱾ ᱟᱫᱚ ᱱᱚᱜᱼᱚᱭ ᱡᱮ ᱞᱟᱦᱟ ᱤᱫᱤᱜ ᱠᱟᱱᱟ, ᱱᱤᱛ ᱥᱚᱢᱚᱭ ᱫᱚ ᱯᱟᱹᱦᱤᱞ ᱥᱮᱱ ᱧᱮᱞᱚᱜᱼᱟ, ᱡᱮᱢᱚᱱ ᱥᱟᱱᱛᱟᱲᱤ ᱞᱮᱝᱜᱩᱭᱮᱡᱽ ᱠᱷᱚᱱ ᱜᱮ ᱟᱹᱰᱤ ᱩᱛᱟᱹᱨ ᱞᱮᱝᱜᱩᱭᱮᱡᱽ, ᱵᱤᱥᱮᱥ ᱠᱟᱛᱮ ᱱᱚᱣᱟ ᱮᱞᱟᱠᱟ ᱨᱮ ᱡᱟᱦᱟᱸ ᱠᱚ ᱢᱮᱱᱟᱜᱼᱟ, ᱵᱟᱝᱞᱟ, ᱦᱤᱱᱫᱤ, ᱩᱲᱤᱭᱟ ᱮᱢᱟᱱ ᱠᱚ, ᱟᱹᱰᱤ ᱩᱛᱟᱹᱨ ᱥᱟᱵᱟᱫ ᱠᱚ ᱦᱟᱛᱟᱣ ᱟᱠᱟᱫᱟ᱾ ᱟᱨ ᱦᱟᱛᱟᱣ ᱠᱟᱛᱮ ᱟᱠᱚᱣᱟᱜ ᱨᱮᱠᱚ ᱮᱢ ᱟᱠᱟᱫ ᱛᱮ, ᱟᱠᱚᱣᱟᱜ ᱯᱟᱹᱨᱥᱤ ᱨᱮᱱᱟᱜ ᱥᱟᱶᱦᱮᱫ ᱨᱮ ᱴᱷᱟᱶ ᱠᱚ ᱮᱢ ᱟᱠᱟᱫ ᱛᱮ, ᱟᱫᱚ ᱟᱠᱚᱣᱟᱜ ᱯᱟᱹᱨᱥᱤ ᱜᱮ ᱚᱱᱟ ᱫᱚ ᱞᱮᱠᱷᱟᱣ ᱠᱟᱱᱟ᱾ ᱚᱱᱠᱟᱜᱮ ᱥᱚᱢᱟᱡᱽ ᱨᱮᱦᱚᱸ, ᱫᱷᱚᱨᱚᱢ ᱨᱮᱦᱚᱸ ᱚᱱᱠᱟᱜᱮ, ᱵᱚᱸᱜᱟ ᱵᱩᱨᱩ ᱨᱮᱦᱚᱸ ᱟᱹᱛᱷᱟᱹᱱ ᱠᱤᱪᱷᱩ ᱜᱮ ᱚᱱᱠᱟᱜᱮ ᱜᱷᱚᱴᱟᱣ ᱠᱟᱱᱟ᱾ ᱞᱮᱝᱜᱩᱭᱮᱡᱽ ᱨᱮᱦᱚᱸ ᱚᱱᱠᱟ ᱜᱮ ᱟᱠᱚ ᱠᱚ ᱦᱟᱛᱟᱣ ᱟᱠᱟᱫ᱾ ᱡᱚᱠᱷᱚᱱ ᱜᱮ ᱟᱠᱚ ᱚᱞ ᱨᱮ ᱨᱩᱯ ᱨᱮᱠᱚ ᱮᱢᱟ ᱟᱫᱟ, ᱟᱵᱚ ᱫᱚᱵᱚᱱ ᱚᱞᱚᱜ ᱛᱮᱵᱚᱱ ᱛᱟᱭᱚᱢ ᱜᱮᱭᱟ ᱛᱚ, ᱟᱫᱚ ᱵᱟᱵᱚᱱ ᱮᱢ ᱠᱟᱫᱟ᱾ ᱟᱫᱚ ᱚᱞ ᱨᱩᱯ ᱨᱮᱠᱚ ᱮᱢᱟ ᱟᱫᱟ ᱟᱨ ᱟᱠᱚ ᱠᱚ ᱢᱮᱱ ᱠᱮᱫᱟ ᱟᱞᱮᱭᱟᱜ ᱠᱟᱱᱟ᱾ ᱟᱫᱚ ᱚᱱᱟ ᱦᱚᱛᱮᱡ ᱛᱮ ᱟᱹᱛᱷᱟᱹᱱ ᱪᱟᱞᱟᱣ ᱠᱟᱱᱟ᱾ ᱢᱮᱱᱠᱷᱟᱱ ᱟᱵᱚ ᱦᱚᱸ ᱚᱱᱮ ᱚᱱᱟ ᱠᱚᱦᱚᱸ ᱟᱵᱚᱣᱟᱜ ᱵᱷᱟᱥᱟ ᱨᱮᱦᱚᱸ ᱥᱟᱵ ᱫᱚᱦᱚ ᱨᱮᱱᱟᱜ ᱯᱚᱨᱮᱛᱮ ᱟᱹᱛᱷᱟᱹᱱ ᱠᱟᱱᱟ᱾ ᱚᱱᱟ ᱥᱟᱞᱟᱜ ᱱᱟᱣᱟᱱᱟᱜ ᱟᱭᱢᱟ ᱟᱹᱲᱟᱹ ᱜᱮ, ᱟᱭᱢᱟ ᱥᱚᱵᱫᱚ ᱡᱟᱦᱟᱸ ᱫᱚᱨᱠᱟᱨᱚᱜ ᱠᱟᱱ ᱞᱮᱠᱟᱛᱮ ᱟᱵᱚ ᱴᱷᱮᱱ ᱦᱮᱡ ᱮᱱᱟ᱾ ᱱᱤᱛᱚᱜ ᱧᱮᱞᱚᱜᱼᱟ ᱯᱨᱟᱭ ᱯᱟᱹᱦᱤᱞᱟᱜ ᱠᱷᱚᱱ 20% ᱥᱮ 30% ᱜᱟᱱ ᱤᱧᱟᱹᱜ ᱤᱭᱟᱹᱛᱮ, ᱠᱷᱚᱸᱫᱽᱨᱚᱸᱫᱽ ᱥᱮ ᱟᱭ ᱩᱢᱟᱹᱱ ᱛᱮ ᱱᱚᱝᱠᱟ ᱜᱟᱱ ᱱᱩᱱᱟᱹᱜ ᱣᱟᱨᱰ ᱞᱟᱦᱟ ᱠᱷᱚᱱ ᱰᱤᱯᱷᱟᱨ ᱠᱟᱛᱮ ᱟᱹᱛᱷᱟᱹᱱ ᱦᱮᱡ ᱮᱱᱟ ᱱᱟᱣᱟ ᱞᱮᱠᱟᱛᱮ᱾ ᱮᱱᱠᱷᱟᱱ ᱱᱚᱣᱟ ᱫᱚ ᱵᱷᱟᱹᱜᱤ ᱠᱟᱛᱷᱟ ᱜᱮ ᱡᱮ ᱞᱮᱝᱜᱩᱭᱮᱡᱽ ᱠᱤᱥᱟᱹᱬ ᱤᱫᱤᱜ ᱠᱟᱱᱟ᱾ ᱟᱫᱚ ᱡᱚᱠᱷᱚᱱ ᱜᱮ ᱱᱚᱣᱟ ᱦᱚᱸ ᱨᱮᱱᱟᱜ ᱦᱚᱸ, ᱱᱚᱣᱟ ᱦᱚᱸ ᱠᱟᱛᱷᱟ ᱠᱟᱱ ᱜᱮᱭᱟ ᱡᱮ ᱢᱤᱫᱴᱮᱱ ᱦᱚᱲ ᱡᱮᱞᱮᱠᱟ ᱛᱤᱱᱟᱹᱜ ᱰᱷᱮᱨᱮᱢ ᱡᱚᱢᱟ, ᱩᱱᱟᱹᱜ ᱜᱮᱢ ᱥᱟᱥᱛᱷᱚᱵᱟᱱᱚᱜᱼᱟ, ᱢᱚᱴᱟᱜᱼᱟ᱾ ᱢᱮᱱᱠᱷᱟᱱ ᱚᱱᱟ ᱦᱟᱡᱟᱢ ᱦᱚᱸ ᱦᱩᱭᱩᱜ ᱛᱟᱢᱟ᱾ ᱰᱷᱮᱨᱮᱢ ᱡᱚᱢ ᱞᱮᱠᱷᱟᱱ ᱦᱟᱡᱟᱢ ᱦᱚᱸ ᱦᱩᱭᱩᱜ ᱛᱟᱢᱟ᱾ ᱟᱫᱚ ᱛᱤᱱᱟᱹᱜ ᱜᱟᱱᱮᱢ ᱡᱚᱢ ᱞᱮᱠᱷᱟᱱᱮᱢ ᱦᱟᱡᱟᱢ ᱫᱟᱲᱮᱭᱟᱜᱼᱟ, ᱦᱟᱡᱟᱢ ᱦᱟᱡᱟᱢ ᱛᱮᱜᱮ ᱡᱚᱢ ᱫᱚᱨᱠᱟᱨ᱾ ᱟᱫᱚ ᱚᱱᱟ ᱛᱮᱜᱮ ᱛᱤᱱᱟᱹᱜ ᱜᱟᱱ ᱠᱟᱛᱮ ᱵᱚᱱ ᱟᱹᱜᱩ ᱞᱮᱠᱷᱟᱱ, ᱛᱤᱱᱟᱹᱜ ᱜᱟᱱ ᱠᱟᱛᱮ ᱥᱟᱶᱦᱮᱫ ᱨᱮᱵᱚᱱ ᱤᱫᱤ ᱞᱮᱠᱷᱟᱱ, ᱪᱟᱨᱪᱟ ᱤᱫᱤ ᱞᱮᱠᱷᱟᱱ, ᱚᱱᱟ ᱠᱚ ᱟᱵᱚ ᱵᱚᱱ ᱦᱟᱡᱟᱢ ᱫᱟᱲᱮᱭᱟᱜᱼᱟ᱾ ᱩᱱᱠᱩ ᱫᱚᱠᱚ ᱦᱟᱡᱟᱢ, ᱩᱱᱠᱩ ᱫᱚ ᱪᱟᱬ ᱜᱮᱠᱚ ᱦᱟᱡᱟᱢ ᱮᱫᱟ, ᱟᱨᱚ ᱠᱚ ᱢᱚᱴᱟᱣ ᱟᱠᱟᱱᱟ ᱞᱟᱦᱟ ᱠᱷᱚᱱ ᱜᱮ᱾ ᱟᱨ ᱟᱵᱚ ᱫᱚᱵᱚᱱ ᱵᱩᱥᱩᱵ ᱧᱚᱜ ᱜᱮᱭᱟ᱾ ᱦᱮᱸ, ᱟᱫᱚ ᱮᱱᱠᱷᱟᱱ ᱩᱱᱟᱹᱜ ᱥᱟᱥᱛᱷᱚ ᱚᱱᱠᱟᱱ ᱡᱚᱢ ᱵᱟᱵᱚᱱ ᱦᱟᱛᱟᱣ ᱟᱠᱟᱫ ᱛᱮ ᱥᱮ ᱵᱟᱵᱚᱱ ᱡᱚᱢ ᱟᱠᱟᱫ ᱛᱮ᱾ ᱟᱫᱚ ᱱᱚᱣᱟ ᱠᱚᱦᱚᱸ ᱟᱹᱛᱷᱟᱹᱱ ᱰᱷᱮᱨ ᱤᱫᱤᱜ ᱠᱟᱱᱟ᱾ ᱡᱮᱞᱮᱠᱟ ᱚᱞ ᱮᱞᱠᱷᱟ ᱨᱮᱱᱟᱜ, ᱥᱟᱬᱮᱥ ᱨᱮᱱᱟᱜ ᱱᱩᱱᱟᱹᱜ ᱰᱷᱮᱨ ᱟᱠᱟᱱᱟ, ᱱᱩᱱᱟᱹᱜ ᱵᱮᱣᱦᱟᱨ ᱫᱚ, ᱱᱚᱣᱟ ᱠᱚᱦᱚᱸ ᱢᱤᱫᱴᱮᱱ ᱵᱷᱟᱹᱜᱤ ᱵᱚᱱ ᱧᱮᱞ ᱧᱟᱢ ᱫᱟᱲᱮᱭᱟᱜᱼᱟ᱾ ᱱᱚᱜᱼᱚ ᱱᱚᱣᱟ ᱠᱚ ᱥᱴᱮᱱᱰᱟᱨᱰᱟᱭᱤᱡᱽ ᱟᱹᱜᱩ ᱨᱮ ᱥᱮ ᱟᱨ ᱱᱚᱣᱟ ᱠᱚ ᱨᱮᱱᱟᱜ, ᱥᱟᱱᱛᱟᱲᱤ ᱞᱮᱝᱜᱩᱭᱮᱡᱽ ᱨᱮᱱᱟᱜ ᱥᱴᱮᱴᱟᱥ ᱵᱟᱲᱦᱟᱣ ᱨᱮ ᱟᱵᱚ ᱚᱨᱜᱟᱱᱟᱭᱡᱮᱥᱚᱱ ᱠᱚ ᱟᱹᱰᱤ ᱩᱛᱟᱹᱨ ᱱᱤᱛᱚᱜ ᱫᱚ ᱱᱚᱣᱟ ᱚᱠᱛᱚ ᱨᱮ ᱠᱚ ᱠᱟᱹᱢᱤ ᱠᱟᱱᱟ ᱥᱮ ᱠᱚ ᱠᱟᱹᱢᱤ ᱠᱟᱱᱟ᱾ ᱟᱨ ᱚᱱᱟ ᱦᱚᱛᱮᱡ ᱛᱮᱜᱮ ᱱᱚᱜᱼᱚᱭ ᱠᱚᱵᱚᱱ ᱧᱮᱞ ᱧᱟᱢ ᱮᱫᱟ ᱥᱮ ᱥᱟᱱᱛᱟᱲᱤ ᱞᱮᱝᱜᱩᱭᱮᱡᱽ ᱨᱮᱱᱟᱜ, ᱵᱷᱟᱥᱟ ᱨᱮᱱᱟᱜ ᱥᱤᱠᱨᱤᱛᱤ ᱥᱮ ᱥᱤᱠᱨᱤᱛᱤ ᱠᱟᱛᱮᱫ ᱥᱮ ᱟᱹᱣᱨᱤ ᱠᱟᱛᱮᱫ ᱦᱚᱸ ᱟᱹᱰᱤ ᱩᱛᱟᱹᱨ ᱤᱭᱩᱱᱤᱵᱷᱟᱨᱥᱤᱴᱤ ᱦᱟᱹᱵᱤᱡ ᱛᱮ ᱟᱹᱛᱷᱟᱹᱱ ᱚᱞᱚᱜ ᱯᱟᱲᱦᱟᱣ ᱨᱮᱱᱟᱜ ᱵᱮᱵᱚᱥᱛᱷᱟ ᱦᱩᱭ ᱠᱟᱱᱟ᱾ ᱦᱚᱭᱛᱚ ᱞᱮᱠ ᱞᱮᱠᱟ ᱫᱚ ᱟᱹᱣᱨᱤᱭᱟᱜᱼᱟ, ᱟᱹᱛᱷᱟᱹᱱ ᱴᱷᱮᱱ ᱦᱟᱸᱜ ᱟᱨᱦᱚᱸ ᱦᱩᱭᱩᱜ ᱫᱚᱨᱠᱟᱨ, ᱚᱱᱟ ᱫᱚ ᱦᱩᱭᱩᱜ ᱛᱮᱜᱮ ᱛᱟᱦᱮᱱᱟ, ᱢᱮᱱᱠᱷᱟᱱ ᱪᱟᱹᱞᱩ ᱠᱟᱱᱟ, ᱟᱹᱛᱷᱟᱹᱱ ᱴᱷᱮᱱ ᱪᱟᱞᱟᱜ ᱠᱟᱱᱟ᱾ ᱱᱤᱛᱚᱜ ᱫᱚ ᱯᱚᱪᱷᱤᱢ ᱵᱟᱝᱞᱟ ᱨᱮᱫᱚ ᱥᱟᱱᱛᱟᱲᱤ ᱢᱤᱰᱤᱭᱟᱢ ᱛᱮᱦᱚᱸ ᱱᱚᱜᱼᱚᱭ ᱵᱤᱮ, ᱮᱢᱮ ᱦᱟᱹᱵᱤᱡ, ᱮᱢᱮ ᱫᱚ ᱟᱹᱣᱨᱤᱭᱟᱜᱼᱟ, ᱵᱤᱮ ᱦᱟᱹᱵᱤᱡ ᱫᱚ, ᱵᱤᱮ ᱚᱱᱟᱨᱥ ᱦᱟᱹᱵᱤᱡ ᱫᱚ ᱯᱟᱲᱦᱟᱣ ᱦᱟᱸᱜ ᱢᱤᱰᱤᱭᱟᱢ ᱛᱮᱦᱚᱸ ᱪᱟᱞᱟᱜ ᱠᱟᱱᱟ᱾ ᱟᱨ ᱱᱚᱣᱟ ᱨᱮᱱᱟᱜ ᱥᱴᱮᱴᱟᱥ ᱦᱟᱹᱵᱤᱡ, ᱪᱮᱛᱟᱱ ᱦᱟᱹᱵᱤᱡ ᱡᱮᱦᱮᱛᱩ ᱱᱚᱣᱟ ᱫᱚ ᱥᱤᱠᱨᱤᱛᱤ ᱦᱚᱸ ᱦᱩᱭ ᱠᱟᱱᱟ, ᱚᱱᱟ ᱦᱚᱛᱮᱡ ᱛᱮ ᱥᱴᱮᱴ ᱠᱚᱨᱮ ᱦᱚᱸ ᱱᱚᱜᱼᱚᱭ ᱮᱠᱟᱰᱮᱢᱤ, ᱯᱚᱪᱷᱤᱢ ᱵᱟᱝᱞᱟ ᱨᱮᱫᱚ ᱮᱠᱟᱰᱮᱢᱤ ᱦᱚᱸ ᱵᱮᱱᱟᱣ ᱟᱠᱟᱱᱟ, ᱥᱮᱱᱴᱨᱟᱞ ᱥᱟᱦᱤᱛᱛᱚ ᱮᱠᱟᱰᱮᱢᱤ ᱥᱟᱞᱟᱜ ᱡᱚᱲᱟᱣ ᱟᱠᱟᱱᱟ ᱩᱱᱫᱤᱱ ᱠᱷᱚᱱ, ᱚᱸᱰᱮ ᱠᱷᱚᱱ ᱮᱣᱟᱨᱰ ᱠᱚ ᱮᱢ ᱦᱩᱭᱩᱜ ᱠᱟᱱᱟ, ᱩᱛᱱᱟᱹᱣ ᱨᱮᱱᱟᱜ ᱠᱟᱹᱢᱤ ᱦᱚᱨᱟ ᱥᱟᱵᱚᱜ ᱠᱟᱱᱟ᱾ Central Institute of Indian Language ᱥᱟᱞᱟᱜ ᱱᱚᱣᱟ ᱡᱚᱲᱟᱣ ᱠᱟᱱᱟ᱾ ᱯᱟᱹᱦᱤᱞ ᱫᱚ ᱠᱚᱢ ᱵᱮᱥᱤ ᱱᱩᱠᱩ ᱫᱚ ᱱᱚᱣᱟ ᱠᱚᱫᱚ ᱠᱚ ᱢᱮᱛᱟᱜ ᱠᱟᱱ ᱛᱟᱦᱮᱸᱫ ᱤᱱᱰᱮᱧᱡᱟᱨ ᱞᱮᱝᱜᱩᱭᱮᱡᱽ, ᱰᱮᱧᱡᱟᱨ ᱡᱳᱱ ᱨᱮ ᱢᱮᱱᱟᱜᱼᱟ᱾ ᱢᱮᱱᱠᱷᱟᱱ ᱵᱷᱟᱹᱜᱤ ᱠᱟᱛᱷᱟ ᱫᱚ ᱥᱟᱱᱛᱟᱲᱤ ᱫᱚ ᱤᱱᱰᱮᱧᱡᱟᱨ ᱠᱷᱚᱱ ᱫᱚ ᱩᱰᱩᱠ ᱦᱮᱡ ᱟᱠᱟᱱᱟ᱾ ᱢᱤᱫ ᱵᱟᱨ ᱦᱚᱲ ᱫᱚ ᱟᱠᱚᱣᱟᱜ ᱥᱟᱵᱡᱮᱠᱴ ᱨᱮ ᱥᱮ ᱯᱮᱯᱟᱨ ᱨᱮ ᱤᱱᱰᱮᱧᱡᱟᱨ ᱨᱮᱠᱚ ᱚᱞᱮᱫ ᱨᱮᱦᱚᱸ, ᱞᱮᱠᱷᱟᱭᱮᱫ ᱨᱮᱦᱚᱸ, ᱢᱮᱱᱠᱷᱟᱱ ᱱᱚᱣᱟ ᱱᱚᱝᱠᱟᱱ ᱚᱵᱚᱥᱛᱷᱟ ᱨᱮ ᱦᱮᱡ ᱟᱠᱟᱱ ᱨᱮᱫᱚ ᱟᱫᱚ ᱤᱱᱰᱮᱧᱡᱟᱨ ᱨᱮᱫᱚ ᱵᱟᱝ ᱞᱮᱠᱷᱟᱜ ᱜᱮ ᱠᱟᱛᱷᱟ, ᱵᱟᱝ ᱦᱤᱡᱩᱜ ᱠᱟᱛᱷᱟ᱾ ᱮᱱᱦᱚᱸ ᱱᱚᱣᱟ ᱨᱮᱱᱟᱜ ᱠᱟᱹᱢᱤ ᱦᱚᱨᱟ ᱟᱹᱛᱷᱟᱹᱱ ᱴᱷᱮᱱ ᱥᱟᱵ ᱦᱩᱭ ᱠᱟᱱᱟ᱾ ᱱᱚᱣᱟ ᱠᱚᱫᱚ ᱵᱷᱟᱹᱜᱤ ᱥᱤᱜᱽᱱᱮᱞ ᱜᱮ ᱟᱹᱛᱷᱟᱹᱱ ᱥᱮᱱ ᱞᱟᱦᱟ ᱤᱫᱤᱜ ᱠᱟᱱᱟ᱾ ᱟᱫᱚ ᱱᱚᱣᱟ ᱠᱚᱫᱚ ᱞᱮᱝᱜᱩᱭᱮᱡᱽ ᱨᱮᱱᱟᱜ ᱦᱟᱨᱟ ᱵᱩᱨᱩ ᱨᱮᱱᱟᱜ ᱠᱟᱛᱷᱟ, ᱞᱮᱝᱜᱩᱭᱮᱡᱽ ᱥᱯᱤᱠᱤᱝ, ᱡᱟᱦᱟᱸ ᱞᱮᱝᱜᱩᱭᱮᱡᱽ ᱨᱚᱲ ᱨᱮ, ᱦᱮᱸ, ᱟᱫᱚ ᱨᱚᱲ ᱥᱟᱶᱦᱮᱫ ᱯᱟᱹᱦᱤᱞ ᱫᱚ ᱢᱚᱣᱠᱷᱤᱠ ᱥᱟᱶᱦᱮᱫ ᱟᱹᱰᱤ ᱩᱛᱟᱹᱨ ᱜᱮ ᱛᱟᱦᱮᱸ ᱠᱟᱱᱟ᱾ ᱚᱱᱟ ᱠᱚ ᱚᱞ ᱨᱮ ᱟᱹᱜᱩ ᱠᱟᱛᱮ ᱜᱮ ᱚᱞ ᱥᱟᱶᱦᱮᱫ ᱫᱚ ᱞᱟᱦᱟᱣ ᱠᱟᱱᱟ ᱰᱷᱮᱨ᱾ ᱯᱳᱭᱞᱳ ᱥᱮᱱ ᱫᱚ ᱠᱟᱞᱮᱠᱴᱤᱵᱷ ᱟᱛᱮ ᱮᱦᱚᱵ ᱞᱮᱱᱟ, ᱟᱨ ᱚᱱᱟ ᱠᱚᱫᱚ, ᱚᱱᱟ ᱠᱟᱞᱮᱠᱴᱤᱵᱷ ᱟᱛᱮ ᱜᱮ ᱟᱹᱰᱤ ᱩᱛᱟᱹᱨ, ᱪᱮᱫᱟᱜ ᱥᱮ ᱛᱤᱱᱟᱹᱜ ᱨᱚᱲ ᱨᱮ ᱢᱮᱱᱟᱜ ᱛᱟᱵᱚᱱᱟ, ᱥᱮᱨᱮᱧ, ᱫᱩᱨᱟᱹᱝ, ᱵᱤᱱᱛᱤ ᱵᱟᱠᱷᱮᱬ, ᱦᱟᱱᱟ ᱱᱟᱣᱟ, ᱱᱚᱣᱟ ᱠᱚ ᱩᱱᱟᱹᱜ ᱡᱩᱫᱤ ᱚᱱᱟ ᱚᱞ ᱨᱮᱵᱚᱱ ᱟᱹᱜᱩ ᱫᱟᱲᱮᱭᱟᱜ ᱠᱷᱟᱱ, ᱚᱸᱰᱮ ᱦᱚᱸ ᱟᱹᱰᱤ ᱢᱟᱨᱟᱝ ᱥᱟᱶᱦᱮᱫ ᱵᱚᱱ ᱧᱟᱢ ᱠᱮᱫᱟ᱾ ᱮᱱᱠᱷᱟᱱ ᱱᱚᱣᱟ ᱚᱞ ᱨᱮᱵᱚᱱ ᱟᱹᱜᱩ ᱠᱮᱫᱟ᱾ ᱞᱟᱦᱟᱨᱮ ᱠᱤᱪᱷᱩ ᱦᱮᱡ ᱞᱮᱱᱟ, ᱱᱚᱣᱟ ᱠᱟᱛᱮ ᱟᱹᱰᱤ ᱩᱛᱟᱹᱨ ᱜᱚᱵᱮᱥᱚᱠ ᱠᱚ, ᱢᱮᱱᱠᱷᱟᱱ ᱱᱚᱣᱟ ᱚᱠᱛᱚ ᱨᱮ ᱟᱹᱰᱤ ᱩᱛᱟᱹᱨ ᱱᱚᱣᱟ ᱠᱚᱫᱚ ᱦᱮᱡ ᱮᱱᱟ᱾ ᱟᱭᱢᱟ ᱯᱩᱛᱷᱤ ᱜᱮ ᱱᱤᱛᱚᱜ ᱢᱤᱫ ᱢᱤᱫ ᱛᱮ ᱚᱱᱟ ᱠᱚ ᱯᱩᱛᱷᱤ ᱨᱮᱱᱟᱜ ᱞᱟᱹᱭ ᱞᱮᱠᱟᱱ ᱚᱠᱛᱚ ᱫᱚ ᱵᱟᱹᱱᱩᱜᱼᱟ, ᱢᱮᱱᱠᱷᱟᱱ ᱡᱚᱛᱚ ᱥᱮᱱ ᱵᱚᱱ ᱧᱮᱞ ᱢᱟ ᱦᱟᱸᱜ, ᱟᱭᱢᱟ ᱯᱩᱛᱷᱤ ᱵᱚᱱ ᱧᱟᱢᱟ᱾ ᱱᱚᱣᱟ ᱚᱠᱛᱚ ᱨᱮ ᱧᱮᱞ ᱧᱟᱢ ᱵᱟᱵᱚᱱ ᱱᱚᱜᱼᱚᱭ ᱡᱮ ᱟᱵᱚ ᱢᱤᱫᱴᱟᱝ ᱦᱤᱴᱟᱹᱝ ᱡᱷᱟᱲᱟᱝ ᱧᱚᱜ ᱢᱮᱱᱟᱜ ᱵᱚᱱᱟ, ᱦᱟᱱᱛᱮ ᱱᱟᱛᱮ ᱧᱚᱜ ᱢᱮᱱᱟᱜ ᱵᱚᱱᱟ᱾ ᱚᱱᱟ ᱦᱚᱛᱮᱡ ᱛᱮ ᱡᱮᱦᱮᱛᱩ ᱟᱵᱚᱣᱟᱜ ᱰᱷᱮᱨ ᱫᱚᱨᱠᱟᱨ ᱤᱭᱩᱱᱤᱯᱷᱤᱠᱮᱥᱚᱱ ᱨᱮᱱᱟᱜ ᱦᱚᱸ, ᱟᱨ ᱱᱚᱣᱟ ᱞᱮᱝᱜᱩᱭᱮᱡᱽ ᱢᱩভᱢᱮᱱᱴ ᱨᱮᱱᱟᱜ ᱦᱚᱸ ᱰᱷᱮᱨ ᱫᱚᱨᱠᱟᱨ, ᱚᱱᱟᱛᱮ ᱟᱵᱚ ᱱᱚᱣᱟ ᱠᱚ ᱤᱭᱩᱱᱤᱯᱷᱤᱠᱮᱥᱚᱱ ᱢᱟᱱᱮ ᱢᱤᱫ ᱧᱚᱜ ᱡᱟᱛᱮ ᱢᱤᱫ ᱞᱮᱠᱟ ᱪᱟᱞᱟᱜ, ᱚᱱᱟ ᱦᱚᱛᱮᱡ ᱛᱮ ᱡᱚᱛᱚ ᱦᱚᱲ ᱢᱚᱴᱟᱢᱩᱴᱤ ᱡᱚᱛᱚ ᱦᱚᱲ ᱞᱮᱠᱟ ᱠᱚ ᱪᱤᱱᱛᱟᱹ ᱠᱮᱫᱟ ᱡᱮ ᱥᱠᱨᱤᱯᱴ ᱞᱮᱠᱟᱛᱮ ᱛᱮᱦᱚᱸ, ᱵᱚᱨᱱᱚ ᱞᱮᱠᱟ ᱛᱮᱦᱚᱸ, ᱟᱵᱚ ᱡᱟᱦᱟᱸ ᱪᱤᱠᱤ ᱞᱮᱠᱟ ᱛᱮᱦᱚᱸ ᱢᱤᱫᱴᱷᱮᱱ ᱦᱤᱡᱩᱜ ᱫᱚᱨᱠᱟᱨ ᱢᱮᱱᱟᱜᱼᱟ᱾ ᱟᱫᱚ ᱯᱟᱹᱦᱤᱞ ᱫᱚ ᱟᱹᱰᱤ ᱩᱛᱟᱹᱨ ᱥᱠᱨᱤᱯᱴ ᱛᱮ ᱚᱞᱚᱜ ᱠᱟᱱ ᱛᱟᱦᱮᱸᱫ, ᱱᱮᱛᱟᱨ ᱦᱚᱸ ᱚᱞᱚᱜ ᱠᱟᱱ ᱜᱮᱭᱟ ᱠᱤᱪᱷᱩ ᱫᱚ, ᱢᱮᱱᱠᱷᱟᱱ ᱮᱱᱦᱚᱸ ᱡᱟᱹᱥᱛᱤ ᱠᱟᱭ ᱛᱮᱜᱮ, ᱰᱷᱮᱨ ᱛᱮᱫ ᱜᱮ ᱱᱤᱛ ᱫᱚ ᱵᱟᱹᱭ ᱵᱟᱹᱭ ᱛᱮ ᱱᱚᱣᱟ ᱠᱚ, ᱪᱮᱫᱟᱜ ᱥᱮ ᱟᱹᱰᱤ ᱥᱚᱨᱠᱟᱨ ᱞᱮᱵᱮᱞ ᱦᱟᱹᱵᱤᱡ ᱮᱢᱟᱱ ᱠᱚ ᱥᱤᱠᱨᱤᱛᱤ ᱮᱢᱟᱱ ᱠᱚ ᱟᱛᱮᱫ ᱞᱟᱹᱲᱦᱟᱹᱭ ᱦᱩᱭ ᱟᱠᱟᱱ ᱛᱟᱵᱚᱱᱟ᱾ ᱮᱱᱠᱷᱟᱱ ᱚᱱᱟ ᱠᱚᱦᱚᱸ ᱫᱚᱨᱠᱟᱨ ᱠᱟᱱᱟ᱾ ᱮᱱᱠᱷᱟᱱ ᱚᱱᱟ ᱦᱚᱛᱮᱡ ᱛᱮ ᱱᱚᱰᱮ ᱦᱚᱸ ᱢᱤᱫ ᱴᱷᱮᱱᱚᱜ ᱨᱮᱱᱟᱜ ᱫᱚ ᱠᱩᱨᱩᱢᱩᱴᱩ ᱠᱟᱫᱟ ᱵᱚᱱ᱾ ᱟᱨ ᱱᱚᱜᱼᱚᱭ ᱡᱮ ᱦᱩᱭᱩᱜ ᱫᱚᱨᱠᱟᱨ ᱦᱟᱸᱜ, ᱚᱱᱟ ᱫᱚ ᱚᱞᱪᱤᱠᱤ ᱥᱠᱨᱤᱯᱴ ᱰᱷᱮᱨ ᱛᱮᱫ ᱜᱮ ᱚᱞᱪᱤᱠᱤ ᱵᱟᱛᱟᱣ ᱟᱠᱟᱱᱟ ᱥᱚᱨᱠᱟᱨᱤ ᱥᱛᱚᱨ ᱨᱮᱦᱚᱸ, ᱵᱮᱥᱚᱨᱠᱟᱨᱤ ᱥᱛᱚᱨ ᱨᱮᱦᱚᱸ᱾ ᱠᱤᱪᱷᱩ ᱫᱚ ᱢᱮᱱᱟᱜ ᱜᱮᱭᱟ, ᱠᱤᱪᱷᱩ ᱫᱚ ᱪᱟᱞᱟᱜ ᱠᱟᱱ ᱜᱮᱭᱟ, ᱠᱟᱹᱴᱤᱡ ᱥᱚᱢᱚᱭ ᱞᱟᱜᱟᱣ ᱵᱚᱱᱟ᱾ ᱡᱟᱹᱱᱤᱡ ᱠᱷᱟᱱ ᱫᱚ ᱚᱱᱟ ᱠᱚ ᱦᱟᱸᱜ ᱦᱩᱭᱩᱜᱼᱟ᱾ ᱱᱚᱣᱟ ᱨᱮ ᱥᱠᱨᱤᱯᱴ ᱨᱮᱱᱟᱜ ᱦᱚᱸ ᱟᱹᱰᱤ ᱩᱛᱟᱹᱨ ᱜᱮ ᱚᱱᱟ ᱵᱮᱣᱦᱟᱨ ᱟᱛᱮ ᱰᱮᱵᱷᱞᱚᱯᱢᱮᱱᱴ ᱦᱚᱸ ᱦᱩᱭ ᱟᱠᱟᱱᱟ᱾ ᱥᱠᱩᱞ ᱠᱚᱞᱮᱡᱽ ᱨᱮ ᱥᱮ ᱦᱟᱸᱰᱮ ᱱᱟᱰᱮ, ᱱᱚᱰᱮ ᱡᱮᱢᱚᱱ ᱤᱱᱯᱷᱚᱨᱢᱮᱥᱚᱱ ᱴᱮᱠᱱᱳᱞᱚᱡᱤ ᱨᱮ, ᱵᱟᱝᱠᱷᱟᱱ ᱫᱚ ᱠᱚᱢᱯᱤᱭᱩᱴᱟᱨ ᱨᱮ, ᱵᱟᱝᱠᱷᱟᱱ ᱫᱚ ᱮᱢᱟᱱ ᱪᱮᱫ ᱟᱵᱚᱣᱟᱜ ᱛᱮᱦᱮᱧᱟᱜ ᱡᱩᱜᱽ ᱨᱮᱱᱟᱜ ᱢᱳᱵᱟᱭᱤᱞ ᱨᱮ, ᱤᱱᱴᱟᱨᱱᱮᱴ ᱨᱮ, ᱜᱚᱴᱟ ᱜᱮ ᱱᱚᱣᱟ ᱛᱮᱦᱚᱸ ᱯᱨᱚᱪᱟᱨ ᱯᱨᱚᱥᱟᱨ, ᱚᱞ ᱵᱤᱞ ᱡᱚᱛᱚ ᱜᱮ ᱜᱟᱱᱚᱜ ᱠᱟᱱᱟ᱾ ᱟᱫᱚ ᱚᱱᱟ ᱦᱚᱛᱮᱡ ᱛᱮ ᱢᱟᱱᱮ ᱡᱟᱦᱟᱸ ᱥᱠᱨᱤᱯᱴ ᱮᱢ ᱰᱮᱵᱷᱞᱚᱯᱢᱮᱱᱴ ᱠᱟᱱ, ᱱᱚᱣᱟ ᱠᱚᱦᱚᱸ ᱩᱱᱱᱚᱛᱤ ᱨᱮᱱᱟᱜ ᱢᱤᱢᱤᱫᱴᱮᱱ ᱫᱷᱟᱯ ᱠᱟᱱᱟ᱾ ᱮᱱᱠᱷᱟᱱ ᱚᱱᱟᱨᱮ ᱚᱱᱟ ᱞᱮᱝᱜᱩᱭᱮᱡᱽ ᱛᱤᱱᱟᱹᱜ ᱮ ᱞᱟᱦᱟᱭᱟ, ᱱᱚᱣᱟ ᱠᱚᱛᱮ ᱛᱤᱱᱟᱹᱜ ᱞᱟᱦᱟᱣ ᱠᱟᱱᱟ, ᱚᱱᱟ ᱠᱚᱛᱮ ᱰᱤᱯᱮᱱᱰᱟ᱾ ᱱᱚᱰᱮ ᱧᱮᱞᱚᱜ ᱠᱟᱱᱟ ᱡᱮ ᱜᱨᱟᱢᱟᱨ ᱨᱮᱱᱟᱜ ᱡᱮᱢᱚᱱ ᱥᱟᱱᱛᱟᱲᱤ ᱨᱚᱱᱚᱲ, ᱨᱚᱱᱚᱲ ᱯᱟᱹᱦᱤᱞ ᱢᱤᱫ ᱨᱚᱠᱚᱢ ᱪᱟᱨᱪᱟᱣ ᱟᱠᱟᱱᱟ᱾ ᱟᱹᱰᱤ ᱦᱚᱲ ᱫᱚ ᱯᱟᱹᱦᱤᱞ ᱥᱮᱱᱟᱜ ᱪᱟᱨᱪᱟ ᱫᱚ ᱮᱴᱟᱜ ᱞᱮᱝᱜᱩᱭᱮᱡᱽ ᱛᱮ ᱥᱟᱱᱛᱟᱲᱤ ᱵᱷᱟᱥᱟ ᱨᱮ ᱪᱮᱫ ᱢᱮᱱᱟᱜᱼᱟ, ᱮᱴᱟᱜ ᱞᱮᱝᱜᱩᱭᱮᱡᱽ ᱛᱷᱨᱳ ᱛᱮ ᱱᱚᱣᱟ ᱪᱚᱨᱪᱟ ᱨᱮᱱᱟᱜ ᱥᱮ ᱞᱟᱹᱭ ᱨᱮᱱᱟᱜ ᱠᱩᱨᱩᱢᱩᱴᱩ ᱦᱩᱭ ᱠᱟᱱᱟ ᱡᱟᱹᱥᱛᱤ ᱫᱚ, ᱡᱟᱹᱥᱛᱤ ᱠᱟᱛᱮ ᱜᱨᱟᱢᱟᱨ᱾ ᱮᱠᱥᱮᱯᱴ ᱱᱚᱜᱼᱚ ᱨᱚᱱᱚᱲ ᱠᱚ, ᱯᱚᱱᱰᱤᱛ ᱨᱚᱜᱷᱩᱱᱟᱛᱷ ᱢᱩᱨᱢᱩ ᱮᱢᱟᱱ ᱠᱚ, ᱩᱱ ᱥᱚᱢᱚᱭ ᱜᱮ ᱰᱷᱮᱨ ᱫᱚ ᱪᱮᱥᱴᱟ ᱞᱮᱱᱟ ᱡᱮ ᱟᱵᱚᱣᱟᱜ ᱴᱟᱨᱢ ᱛᱮ, ᱥᱟᱱᱛᱟᱲᱤ ᱴᱟᱨᱢ ᱛᱮ᱾ ᱮᱱᱠᱷᱟᱱ ᱥᱟᱱᱛᱟᱲᱤ ᱴᱟᱨᱢ ᱜᱮ ᱱᱟᱣᱟ ᱱᱟᱣᱟ ᱜᱮ ᱴᱟᱨᱢ ᱫᱚᱨᱠᱟᱨᱚᱜ ᱠᱟᱱᱟ, ᱴᱟᱨᱢᱤᱱᱳᱞᱚᱡᱤ ᱫᱚᱨᱠᱟᱨᱚᱜ ᱠᱟᱱᱟ, ᱴᱟᱨᱢ ᱫᱚᱨᱠᱟᱨᱚᱜ ᱠᱟᱱᱟ᱾ ᱪᱮᱫ ᱤᱧ ᱢᱮᱛᱟᱜᱼᱟ? ᱵᱷᱟᱥᱟ ᱜᱮ ᱪᱮᱫ ᱤᱧ ᱢᱮᱛᱟᱜᱼᱟ? ᱱᱟᱣᱩᱱ ᱜᱮ ᱪᱮᱫ ᱤᱧ ᱢᱮᱛᱟᱜᱼᱟ? ᱯᱨᱚᱱᱟᱣᱩᱱ ᱜᱮ ᱪᱮᱫ ᱤᱧ ᱢᱮᱛᱟᱜᱼᱟ? ᱟᱫᱚ ᱱᱚᱜᱼᱚ ᱱᱚᱣᱟ ᱠᱚ ᱡᱟᱦᱟᱸ ᱯᱩᱨᱟᱹ ᱱᱚᱣᱟ ᱞᱮᱝᱜᱩᱭᱮᱡᱽ ᱨᱚᱱᱚᱲ ᱨᱮᱱᱟᱜ ᱡᱟᱦᱟᱸ ᱥᱟᱵᱡᱮᱠᱴ, ᱡᱟᱦᱟᱸ ᱨᱚᱲ ᱠᱚ, ᱱᱚᱜᱼᱚ ᱱᱚᱣᱟ ᱠᱚᱫᱚ ᱩᱱ ᱠᱷᱚᱱ, ᱱᱚᱣᱟ ᱨᱚᱲ ᱨᱮᱱᱟᱜ, ᱚᱱᱟ ᱨᱚᱲ ᱨᱮᱱᱟᱜ ᱥᱟᱵᱟᱫ ᱨᱮᱱᱟᱜ ᱰᱮᱯᱷᱤᱱᱮᱥᱚᱱ, ᱚᱱᱟ ᱨᱮᱱᱟᱜ ᱦᱟᱹᱴᱤᱧ, ᱚᱱᱟ ᱨᱮᱱᱟᱜ ᱱᱤᱭᱚᱢ ᱟᱹᱨᱤ, ᱡᱚᱛᱚ ᱜᱮ ᱱᱚᱜᱼᱚ ᱱᱚᱣᱟ ᱠᱚᱫᱚ ᱠᱚᱢ ᱧᱚᱜ ᱦᱩᱭ ᱞᱮᱱᱟ, ᱢᱮᱱᱠᱷᱟᱱ ᱱᱤᱛᱚᱜ ᱫᱚ ᱟᱭᱢᱟ ᱴᱷᱮᱱ ᱢᱟᱨᱟᱝ ᱢᱟᱨᱟᱝ ᱨᱚᱱᱚᱲ ᱨᱮᱱᱟᱜ ᱯᱩᱛᱷᱤ ᱦᱚᱸ ᱚᱞ ᱮᱱᱟ ᱟᱨ ᱚᱞᱪᱤᱠᱤ ᱥᱠᱨᱤᱯᱴ ᱛᱮᱦᱚᱸ ᱪᱷᱟᱯᱟᱭᱮᱱᱟ ᱱᱤᱛᱚᱜ ᱢᱟᱨᱟᱝ ᱢᱟᱨᱟᱝ᱾ ᱱᱤᱛᱚᱜ ᱫᱚ ᱚᱱᱟ ᱦᱚᱛᱮᱡ ᱛᱮ ᱢᱟᱫᱟᱨ ᱜᱨᱟᱢᱟᱨ ᱵᱚᱱ ᱧᱮᱞ ᱧᱟᱢᱟ, Central Institute of Indian Language ᱟᱨ ᱟᱭᱥᱣᱟ ᱛᱚᱨᱚᱯ ᱠᱷᱚᱱ ᱦᱚᱸ ᱢᱤᱫ ᱛᱮᱦᱚᱸ ᱪᱷᱟᱯᱟᱣ ᱟᱠᱟᱱᱟ ᱚᱱᱠᱟᱱᱟᱜ ᱞᱟᱹᱴᱩ ᱜᱨᱟᱢᱟᱨ᱾ ᱟᱨ ᱵᱮᱠᱛᱤᱜᱚᱛᱚ ᱞᱮᱠᱟᱛᱮ ᱦᱚᱸ ᱠᱤᱪᱷᱩ ᱦᱚᱲ ᱫᱚᱠᱚ ᱪᱷᱟᱯᱟᱣ ᱟᱠᱟᱫ ᱜᱮᱭᱟ᱾ ᱱᱚᱣᱟ ᱠᱚᱫᱚ ᱢᱟᱨᱟᱝ ᱜᱮ ᱥᱚᱢᱯᱚᱫ ᱠᱟᱱᱟ᱾ ᱟᱨᱚ ᱜᱨᱟᱢᱟᱨ ᱫᱚ, ᱜᱨᱟᱢᱟᱨ ᱨᱮᱱᱟᱜ ᱢᱤᱢᱤᱫᱴᱟᱝ ᱵᱷᱟᱜᱽ ᱟᱨᱦᱚᱸ ᱜᱟᱞᱢᱟᱨᱟᱣ, ᱟᱨᱚ ᱦᱟᱸᱜ ᱦᱚᱭᱛᱚ ᱠᱤᱪᱷᱩ ᱫᱚ ᱵᱤᱱ ᱰᱤᱥᱠᱟᱥᱟᱜ ᱠᱤᱪᱷᱩ ᱫᱚ ᱢᱮᱱᱟᱜ ᱜᱮᱭᱟ᱾ ᱮᱱᱦᱚᱸ ᱡᱟᱹᱥᱛᱤ ᱠᱷᱚᱱ ᱡᱟᱹᱥᱛᱤ ᱱᱤᱛ ᱫᱚ ᱰᱤᱥᱠᱟᱥ ᱦᱮᱡ ᱟᱠᱟᱱᱟ᱾ ᱮᱴᱟᱜ ᱥᱠᱨᱤᱯᱴ ᱠᱚᱛᱮ ᱦᱚᱸ ᱢᱮᱱᱟᱜ ᱜᱮᱭᱟ, ᱚᱞᱪᱤᱠᱤ ᱥᱠᱨᱤᱯᱴ ᱛᱮᱦᱚᱸ ᱱᱤᱛ ᱫᱚ ᱩᱱᱟᱹᱜ ᱜᱮ ᱦᱩᱭ ᱟᱠᱟᱱᱟ ᱟᱨ ᱰᱷᱮᱨ ᱜᱮ ᱪᱟᱞᱟᱜ ᱠᱟᱱᱟ᱾ ᱚᱱᱠᱟ ᱜᱮ ᱧᱮᱞ ᱢᱮ ᱦᱟᱸᱜ, ᱰᱤᱠᱥᱚᱱᱟᱨᱤ, ᱰᱤᱠᱥᱚᱱᱟᱨᱤ ᱦᱩᱰᱤᱧ ᱠᱷᱚᱱ ᱢᱟᱨᱟᱝ, ᱰᱤᱠᱥᱚᱱᱟᱨᱤ ᱫᱚᱠᱚ ᱢᱮᱛᱟᱜᱼᱟ ᱯᱟᱹᱨᱥᱤ ᱨᱮᱱᱟᱜ ᱤᱛᱟᱹ᱾ ᱚᱸᱰᱮ ᱤᱛᱟᱹ ᱢᱮᱱᱟᱜᱼᱟ, ᱚᱸᱰᱮ ᱠᱷᱚᱱ ᱜᱮᱢ ᱮᱨᱟᱢ, ᱚᱸᱰᱮ ᱠᱷᱚᱱ ᱜᱮᱢ ᱪᱟᱥᱟᱢ, ᱚᱸᱰᱮ ᱠᱷᱚᱱ ᱜᱮᱢ ᱦᱟᱨᱟᱭᱟ᱾ ᱟᱨ ᱮᱨᱟᱢ, ᱮᱨ ᱞᱮᱠᱷᱟᱱ ᱜᱮ ᱵᱟᱹᱭ ᱵᱟᱹᱭ ᱛᱮ ᱦᱟᱸᱜ ᱯᱚᱨᱮᱛᱮᱢ ᱤᱨᱟ, ᱟᱨᱦᱚᱸ ᱯᱚᱨᱮᱛᱮ ᱨᱟᱠᱟᱵ ᱠᱟᱛᱮ ᱟᱨᱚᱢ ᱫᱚᱦᱚᱭᱟ, ᱟᱨᱚᱢ ᱮᱨᱟ, ᱟᱨᱚᱢ ᱤᱨᱟ᱾ ᱱᱚᱜᱼᱚ ᱱᱚᱣᱟ ᱪᱟᱞᱟᱣ ᱤᱫᱤᱜᱼᱟ᱾ ᱟᱫᱚ ᱤᱛᱟᱹ ᱠᱚᱦᱚᱸ ᱱᱟᱣᱟ ᱤᱫᱤᱜᱼᱟ, ᱥᱟᱯᱷᱟ ᱤᱫᱤᱜᱼᱟ, ᱱᱟᱣᱟᱱᱟᱜ ᱦᱩᱭ ᱤᱫᱤᱜᱼᱟ᱾ ᱢᱟᱨᱮ ᱤᱛᱟᱹ ᱢᱟᱛᱚ ᱟᱹᱰᱤ ᱫᱤᱱ ᱵᱮᱠᱟᱨ ᱮᱢ ᱫᱚᱦᱚ ᱠᱟᱜ ᱠᱷᱟᱱ ᱢᱟᱛᱚ ᱤᱛᱟᱹ ᱫᱚ ᱪᱮᱫ ᱦᱩᱛᱤ ᱠᱚᱦᱚᱸ ᱠᱚ ᱡᱚᱢ ᱫᱟᱲᱮᱭᱟᱜ ᱜᱮᱭᱟ, ᱛᱤᱡᱩ ᱠᱚ ᱡᱚᱢ ᱫᱟᱲᱮᱭᱟᱜ ᱜᱮᱭᱟ᱾ ᱟᱫᱚ ᱱᱚᱜᱼᱚᱭ ᱡᱮ ᱡᱟᱦᱟᱸ ᱛᱤᱱᱟᱹᱜ ᱮᱢ ᱪᱟᱥ ᱤᱫᱤᱭᱮᱫᱟ, ᱪᱟᱥ ᱫᱚ ᱱᱚᱜᱼᱚ ᱱᱚᱣᱟ ᱯᱟᱹᱨᱥᱤ ᱫᱚ ᱥᱟᱶᱦᱮᱫ ᱛᱟᱞᱟ ᱛᱮᱵᱚᱱ ᱪᱟᱥᱟ, ᱞᱟᱲᱪᱟᱲ ᱛᱟᱞᱟ ᱛᱮᱵᱚᱱ ᱪᱟᱥᱟ᱾ ᱛᱤᱱᱟᱹᱜ ᱞᱟᱲᱪᱟᱲᱚᱜ ᱠᱟᱱᱟ ᱥᱟᱶᱦᱮᱫ ᱨᱮ, ᱱᱚᱜᱼᱚ ᱱᱚᱣᱟ ᱛᱮᱵᱚᱱ ᱪᱟᱥᱟ᱾ ᱟᱫᱚ ᱚᱱᱟᱛᱮ ᱱᱚᱣᱟ ᱠᱚ ᱰᱤᱠᱥᱚᱱᱟᱨᱤ ᱡᱟᱛᱮ ᱥᱟᱵ ᱫᱚᱦᱚ, ᱯᱟᱹᱦᱤᱞ ᱡᱟᱦᱟᱸ ᱠᱚ ᱵᱮᱱᱟᱣ ᱠᱟᱱᱟ, ᱚᱱᱟ ᱯᱚᱨᱮ ᱟᱭᱢᱟ ᱱᱟᱣᱟ ᱠᱟᱛᱷᱟ ᱦᱮᱡ ᱟᱠᱟᱱᱟ, ᱢᱟᱱᱮ ᱱᱟᱣᱟ ᱥᱟᱵᱟᱫ ᱦᱮᱡ ᱟᱠᱟᱱᱟ, ᱟᱹᱲᱟᱹ ᱦᱮᱡ ᱟᱠᱟᱱᱟ, ᱮᱱᱟᱝ ᱜᱤᱧ ᱞᱟᱹᱭ ᱠᱮᱫ᱾ ᱢᱮᱱᱠᱷᱟᱱ ᱚᱱᱟ ᱦᱚᱛᱮᱡ ᱛᱮ ᱨᱚᱱᱚᱲ ᱡᱮᱞᱮᱠᱟ ᱠᱚᱱᱴᱮᱢᱯᱚᱨᱟᱨᱤ ᱜᱨᱟᱢᱟᱨ ᱠᱚ ᱞᱟᱹᱭᱟ, ᱚᱱᱠᱟᱜᱮ ᱠᱚᱱᱴᱮᱢᱯᱚᱨᱟᱨᱤ ᱢᱟᱱᱮ ᱱᱟᱦᱟᱜ ᱞᱮᱠᱟᱛᱮ ᱰᱤᱠᱥᱚᱱᱟᱨᱤ ᱦᱚᱸ ᱦᱩᱭ ᱤᱫᱤᱜ ᱫᱚᱨᱠᱟᱨ᱾ ᱟᱨ ᱰᱤᱠᱥᱚᱱᱟᱨᱤ ᱫᱚ ᱟᱹᱰᱤ ᱨᱚᱠᱚᱢ ᱢᱮᱱᱟᱜᱼᱟ, ᱫᱷᱟᱯ ᱠᱮ ᱫᱷᱟᱯ ᱢᱮᱱᱛᱮ ᱫᱚ, ᱚᱠᱟᱴᱟᱜ ᱫᱚ 10,000 ᱣᱟᱨᱰ ᱨᱮᱱᱟᱜ, ᱚᱠᱟᱴᱟᱜ ᱫᱚ 20,000, ᱚᱠᱟᱴᱟᱜ ᱫᱚ 30,000, 40,000, 50,000, 1 ᱞᱟᱠᱷ ᱟᱨ ᱠᱟᱹᱴᱤᱡ ᱠᱷᱚᱱ ᱠᱟᱹᱴᱤᱡᱟᱜ, ᱠᱟᱹᱴᱤᱡ ᱠᱷᱚᱱ ᱥᱮᱬᱟᱱᱟᱜ᱾ ᱟᱫᱚ ᱚᱱᱟ ᱦᱚᱛᱮᱡ ᱛᱮ, ᱚᱱᱟ ᱠᱟᱛᱮᱫ ᱟᱵᱚ ᱱᱚᱰᱮ ᱫᱚ ᱰᱤᱠᱥᱚᱱᱟᱨᱤ ᱫᱚ ᱦᱩᱭᱩᱜ ᱠᱟᱱᱟ, ᱱᱚᱰᱮ ᱠᱷᱚᱱ ᱟᱵᱚ ᱞᱮᱝᱜᱩᱭᱮᱡᱽ, ᱟᱵᱚᱣᱟᱜ ᱯᱟᱹᱨᱥᱤ ᱠᱷᱚᱱ ᱡᱟᱦᱟᱸ ᱠᱚᱨᱮ ᱫᱚ ᱰᱷᱮᱨ MFM ᱢᱮᱱᱟᱜ ᱛᱟᱵᱚᱱᱟ, ᱢᱟᱱᱮ ᱥᱩᱨ ᱞᱮᱝᱜᱩᱭᱮᱡᱽ ᱠᱚ, ᱱᱚᱰᱮ ᱵᱟᱝᱞᱟ, ᱩᱲᱤᱭᱟ, ᱦᱤᱱᱫᱤ, ᱤᱝᱞᱤᱥ ᱢᱟ ᱢᱮᱱᱟᱜ ᱜᱮ᱾ ᱱᱚᱣᱟ ᱠᱚᱨᱮ, ᱱᱚᱣᱟ ᱠᱚ ᱥᱟᱞᱟᱜ, ᱢᱟᱱᱮ ᱥᱟᱱᱛᱟᱲᱤ ᱠᱷᱚᱱ ᱱᱚᱣᱟ ᱞᱮᱝᱜᱩᱭᱮᱡᱽ ᱠᱚ, ᱢᱟᱱᱮ ᱥᱟᱱᱛᱟᱲᱤ ᱵᱟᱝᱞᱟ, ᱥᱟᱱᱛᱟᱲᱤ ᱦᱤᱱᱫᱤ, ᱥᱟᱱᱛᱟᱲᱤ ᱩᱲᱤᱭᱟ, ᱵᱟᱝᱠᱷᱟᱱ ᱫᱚ ᱩᱲᱤᱭᱟ ᱥᱟᱱᱛᱟᱲᱤ, ᱩᱲᱤᱭᱟ ᱠᱷᱚᱱ ᱱᱚᱣᱟ ᱯᱟᱹᱨᱥᱤ ᱛᱮ ᱡᱮᱢᱚᱱ ᱦᱤᱡᱩᱜ ᱠᱟᱱ, ᱚᱱᱠᱟᱜᱮ ᱤᱝᱞᱤᱥ ᱥᱟᱱᱛᱟᱲᱤ, ᱱᱚᱜᱼᱚ ᱱᱟ ᱵᱷᱟᱭᱤᱥ ᱵᱷᱟᱨᱥᱟ, ᱱᱚᱜᱼᱚ ᱱᱟ ᱠᱚ, ᱱᱩᱱᱟᱹᱜ ᱨᱚᱠᱚᱢᱟᱜ ᱰᱤᱠᱥᱚᱱᱟᱨᱤ ᱵᱟᱹᱭ ᱵᱟᱹᱭ ᱛᱮ ᱟᱫᱚ ᱦᱩᱭ ᱤᱫᱤᱜ ᱠᱟᱱᱟ᱾ ᱯᱟᱹᱦᱤᱞ ᱫᱚ ᱥᱟᱱᱛᱟᱲᱤ ᱠᱷᱚᱱ ᱤᱝᱞᱤᱥ ᱥᱮ ᱥᱟᱱᱛᱟᱲᱤ ᱠᱷᱚᱱ ᱵᱟᱝᱞᱟ, ᱱᱚᱝᱠᱟᱱᱟᱜ ᱠᱚᱜᱮ ᱠᱤᱪᱷᱩ ᱫᱚ ᱦᱩᱭ ᱞᱮᱱᱟ᱾ ᱢᱮᱱᱠᱷᱟᱱ ᱱᱤᱛ ᱫᱚ ᱚᱱᱟ ᱯᱟᱹᱨᱥᱤ ᱠᱚᱨᱮ ᱠᱷᱚᱱ ᱦᱚᱸ ᱱᱚᱰᱮ ᱦᱮᱡ ᱟᱨ ᱱᱚᱣᱟ ᱯᱟᱹᱨᱥᱤ ᱠᱷᱚᱱ ᱚᱱᱟ ᱠᱚᱨᱮ ᱪᱟᱞᱟᱣ, ᱱᱚᱝᱠᱟᱱᱟᱜ ᱦᱚᱸ ᱵᱮᱥ ᱠᱤᱪᱷᱩ ᱰᱤᱠᱥᱚᱱᱟᱨᱤ ᱧᱩᱢ ᱧᱟᱢᱚᱜ, ᱚᱥᱚᱢᱤᱭᱟ ᱥᱟᱞᱟᱜ ᱦᱚᱸ ᱥᱟᱱᱛᱟᱲᱤ ᱚᱥᱚᱢᱤᱭᱟ, ᱛᱚ ᱱᱚᱝᱠᱟᱱᱟᱜ ᱦᱚᱸ ᱰᱤᱠᱥᱚᱱᱟᱨᱤ ᱧᱟᱢ ᱟᱠᱟᱱᱟ, ᱞᱟᱹᱴᱩ ᱞᱟᱹᱴᱩ ᱰᱤᱠᱥᱚᱱᱟᱨᱤ ᱦᱚᱸ ᱧᱟᱢ ᱟᱠᱟᱱᱟ᱾ 40,000 ᱥᱮ 45,000 ᱣᱟᱨᱰ ᱨᱮᱱᱟᱜ ᱱᱚᱝᱠᱟᱱ ᱰᱤᱠᱥᱚᱱᱟᱨᱤ ᱠᱚᱦᱚᱸ, ᱟᱨ ᱚᱞᱪᱤᱠᱤ ᱥᱠᱨᱤᱯᱴ ᱛᱮᱦᱚᱸ, ᱯᱟᱹᱦᱤᱞ ᱫᱚ ᱫᱮᱵᱽᱱᱟᱜᱚᱨᱤ ᱛᱮ, ᱨᱳᱢᱟᱱ ᱥᱠᱨᱤᱯᱴ ᱛᱮ ᱚᱱᱠᱟᱱᱟᱜ ᱠᱚ ᱛᱟᱦᱮᱸ ᱠᱟᱱᱟ ᱠᱤᱪᱷᱩ᱾ ᱱᱮᱛᱟᱨ ᱫᱚ ᱚᱞᱪᱤᱠᱤ ᱥᱠᱨᱤᱯᱴ ᱛᱮᱦᱚᱸ ᱟᱹᱰᱤ ᱩᱛᱟᱹᱨ ᱰᱤᱠᱥᱚᱱᱟᱨᱤ, ᱱᱚᱣᱟ ᱠᱚᱵᱚᱱ ᱧᱟᱢ ᱫᱟᱲᱮᱭᱟᱜᱼᱟ᱾ ᱱᱚᱣᱟ ᱨᱮ ᱱᱤᱛᱚᱜ ᱫᱚ ᱥᱚᱨᱠᱟᱨ ᱦᱚᱸ ᱠᱤᱪᱷᱩᱴᱟ ᱫᱚ ᱤᱱᱵᱷᱚᱞᱵᱷ ᱢᱮᱱᱟᱭᱟ, ᱪᱮᱫᱟᱜ ᱥᱮ ᱥᱟᱦᱤᱛᱛᱚ ᱮᱠᱟᱰᱮᱢᱤ ᱠᱷᱚᱱ ᱦᱚᱸ, ᱡᱟᱦᱟᱸ ᱫᱤᱞᱞᱤ ᱨᱮᱱᱟᱜ ᱥᱟᱦᱤᱛᱛᱚ ᱮᱠᱟᱰᱮᱢᱤ, ᱚᱸᱰᱮ ᱠᱷᱚᱱ ᱦᱚᱸ ᱱᱚᱣᱟ ᱤᱫᱤ ᱠᱟᱛᱮ ᱩᱫᱽᱡᱳᱜᱽ ᱦᱟᱛᱟᱣ ᱟᱠᱟᱱ ᱛᱮᱜᱮ ᱰᱤᱠᱥᱚᱱᱟᱨᱤ ᱯᱨᱚᱡᱮᱠᱴ ᱛᱟᱦᱮᱸ ᱠᱟᱱᱟ᱾ ᱱᱚᱛᱮᱱᱟᱜ ᱫᱚ ᱤᱥᱴᱟᱨᱱ ᱨᱮᱱᱟᱜ ᱫᱚ ᱯᱩᱱᱭᱟᱹ, ᱟᱴᱴᱤ ᱞᱮᱝᱜᱩᱭᱮᱡᱽ ᱥᱟᱞᱟᱜ ᱥᱟᱱᱛᱟᱲᱤ ᱨᱮ ᱮᱢ ᱟᱨ ᱮᱯᱮᱢ ᱟᱛᱮ ᱰᱤᱠᱥᱚᱱᱟᱨᱤ ᱵᱮᱱᱟᱣ᱾ ᱡᱮ ᱱᱤᱛᱚᱜ ᱫᱚ ᱡᱟᱹᱱᱤᱡ ᱦᱟᱸᱜ ᱚᱱᱟ ᱫᱚ ᱛᱷᱟᱠᱫᱟᱢᱟ ᱧᱚᱜ ᱢᱮᱱᱟᱜᱼᱟ, ᱚᱱᱟ ᱯᱨᱚᱡᱮᱠᱴ ᱫᱚ, ᱥᱟᱱᱛᱟᱲᱤ ᱵᱟᱝᱞᱟ ᱚᱱᱟ ᱫᱚ ᱦᱩᱭ ᱞᱮᱱᱟ, ᱵᱟᱝᱞᱟ ᱥᱟᱱᱛᱟᱲᱤ ᱫᱚ ᱚᱱᱟ ᱫᱚ ᱪᱷᱟᱯᱟᱣ ᱠᱟᱱᱟ᱾ ᱢᱮᱱᱠᱷᱟᱱ ᱱᱚᱜᱼᱚ ᱱᱚᱝᱠᱟᱱᱟᱜ ᱠᱚ ᱟᱨᱦᱚᱸ ᱪᱟᱞᱟᱣ ᱤᱫᱤᱜ ᱠᱟᱱᱟ᱾ ᱴᱟᱨᱢᱤᱱᱳᱞᱚᱡᱤ ᱱᱟᱣᱟ ᱱᱟᱣᱟ ᱡᱚᱠᱷᱚᱱ ᱜᱮ ᱵᱮᱱᱟᱣ ᱤᱫᱤᱜ ᱠᱟᱱᱟ, ᱚᱱᱟᱛᱮ ᱳᱭᱮᱥᱴ ᱵᱮᱝᱜᱚᱞ ᱨᱮᱫᱚ ᱥᱚᱨᱠᱟᱨ ᱦᱚᱸ ᱯᱚᱪᱷᱤᱢ ᱵᱟᱝᱞᱟ ᱥᱟᱱᱛᱟᱲᱤ ᱮᱠᱟᱰᱮᱢᱤ ᱠᱷᱚᱱ ᱴᱟᱨᱢᱤᱱᱳᱞᱚᱡᱤ ᱠᱚᱢᱤᱴᱤ ᱟᱛᱮ ᱵᱮᱱᱟᱣ ᱤᱫᱤ, ᱱᱟᱣᱟ ᱱᱟᱣᱟ ᱣᱟᱨᱰ ᱠᱚ ᱠᱷᱚᱸᱫᱽᱨᱚᱸᱫᱽ ᱠᱟᱛᱮ ᱵᱮᱱᱟᱣ ᱤᱫᱤ ᱱᱟᱣᱟᱱᱟᱜ ᱠᱚ, ᱚᱱᱟ ᱥᱟᱭᱮᱱᱴᱤᱯᱷᱤᱠ ᱣᱟᱨᱠᱥᱚᱯ ᱛᱟᱞᱟᱛᱮ ᱱᱚᱣᱟ ᱠᱚ ᱦᱩᱭ ᱤᱫᱤᱜ ᱠᱟᱱ ᱛᱟᱦᱮᱸᱫ᱾ ᱚᱱᱟ ᱦᱚᱸ ᱱᱤᱛ ᱫᱚ ᱵᱚᱱᱫᱚ ᱦᱟᱛᱟᱲ ᱢᱮᱱᱟᱜᱼᱟ, ᱵᱟᱝ ᱪᱟᱞᱟᱜ ᱠᱟᱱᱟ ᱥᱚᱨᱠᱟᱨ ᱫᱚ᱾ ᱢᱮᱱᱠᱷᱟᱱ ᱟᱵᱚ ᱛᱮᱦᱚᱸ ᱠᱩᱨᱩᱢᱩᱴᱩ ᱞᱮᱠ ᱠᱟᱱ ᱛᱟᱵᱚᱱᱟ᱾ ᱥᱟᱱᱛᱟᱲᱤ ᱛᱮ ᱫᱚ ᱱᱤᱛᱚᱜ ᱡᱮᱢᱚᱱ ᱥᱮᱪᱮᱫ ᱨᱮ ᱴᱷᱟᱶ ᱴᱷᱟᱶ ᱨᱮ ᱪᱮᱛᱟᱱ ᱦᱟᱹᱵᱤᱡ ᱛᱮ ᱞᱟᱜᱟᱣ ᱤᱫᱤᱭᱮᱱᱟ, ᱚᱱᱠᱟᱜᱮ ᱥᱮᱪᱮᱫ ᱨᱮᱦᱚᱸ ᱱᱚᱜᱼᱚᱭ ᱥᱟᱭᱮᱱᱥ ᱦᱟᱹᱵᱤᱡ ᱛᱮ ᱱᱚᱣᱟ ᱠᱚ ᱡᱚᱛᱚ ᱥᱟᱵᱡᱮᱠᱴ ᱨᱮ ᱦᱩᱭ ᱤᱫᱤᱜ ᱠᱟᱱᱟ, ᱵᱷᱟᱹᱜᱤ ᱠᱟᱛᱷᱟ ᱜᱮ᱾ ᱚᱱᱠᱟᱜᱮ ᱠᱚᱢᱯᱤᱭᱩᱴᱟᱨ ᱛᱮᱦᱚᱸ, ᱠᱚᱢᱯᱤᱭᱩᱴᱟᱨ ᱠᱳᱨᱥ ᱦᱚᱸ ᱱᱤᱞᱤᱴ, ᱢᱟᱱᱮ National Institute of Electronic and Information Technology, ᱡᱟᱦᱟᱸ ᱫᱚ ᱵᱷᱟᱨᱚᱛ ᱥᱚᱨᱠᱟᱨᱟᱜ ᱢᱮᱱᱟᱜᱼᱟ, ᱚᱸᱰᱮ ᱠᱷᱚᱱ ᱦᱚᱸ ᱠᱚᱢᱯᱤᱭᱩᱴᱟᱨ ᱠᱳᱨᱥ ᱦᱚᱸ ᱵᱮᱱᱟᱣ ᱟᱠᱟᱱᱟ, ᱰᱤᱯᱞᱳᱢᱟ ᱠᱳᱨᱥ ᱦᱚᱸ ᱧᱟᱢ ᱫᱟᱲᱮᱭᱟᱜ ᱜᱮᱭᱟ ᱵᱚᱱ ᱚᱱᱞᱟᱭᱤᱱ ᱛᱮᱦᱚᱸ᱾ ᱟᱨ ᱪᱷᱟᱯᱟ ᱠᱟᱛᱮ ᱦᱚᱸ ᱡᱟᱹᱱᱤᱡ ᱠᱷᱟᱱ ᱱᱮ ᱜᱮ ᱩᱰᱩᱠᱚᱜᱼᱟ᱾ ᱟᱨ ᱰᱤᱜᱽᱨᱤ ᱠᱳᱨᱥ ᱦᱟᱹᱵᱤᱡ ᱦᱚᱸ, ᱰᱤᱜᱽᱨᱤ ᱦᱚᱸ ᱵᱮᱱᱟᱣ ᱨᱮᱱᱟᱜ ᱠᱩᱨᱩᱢᱩᱴᱩ ᱪᱟᱞᱟᱜ ᱠᱟᱱᱟ᱾ ᱰᱤᱯᱞᱳᱢᱟ ᱦᱟᱹᱵᱤᱡ ᱫᱚᱧ ᱵᱮᱱᱟᱣ ᱟᱠᱟᱫ ᱛᱟᱦᱮᱸᱫ, ᱢᱮᱱᱠᱷᱟᱱ ᱰᱤᱜᱽᱨᱤ ᱫᱚ ᱤᱧᱟᱹᱜ ᱦᱚᱲᱢᱚ ᱵᱟᱹᱲᱤᱡ ᱮᱱ ᱠᱷᱟᱹᱛᱤᱨ ᱛᱮ ᱚᱱᱟ ᱫᱚ ᱮᱴᱟᱜ ᱠᱚ ᱮᱢᱟ ᱠᱚᱧ ᱞᱟᱹᱭ ᱞᱮᱫᱟ, ᱡᱟᱹᱱᱤᱡ ᱠᱷᱟᱱ ᱠᱚ ᱮᱢ ᱟᱠᱟᱫ ᱠᱚᱣᱟ᱾ ᱱᱚᱜᱼᱚ ᱱᱚᱝᱠᱟᱱᱟᱜ ᱠᱟᱹᱢᱤ ᱦᱚᱨᱟ ᱠᱚ, ᱡᱟᱦᱟᱸ ᱫᱚ ᱱᱤᱛᱚᱜ ᱟᱹᱰᱤ ᱩᱛᱟᱹᱨ ᱫᱚᱨᱠᱟᱨᱚᱜ ᱠᱟᱱᱟ, ᱦᱩᱭ ᱟᱠᱟᱱᱟ, ᱢᱮᱱᱠᱷᱟᱱ ᱟᱹᱰᱤ ᱩᱛᱟᱹᱨ ᱠᱟᱹᱢᱤ ᱞᱮᱠ ᱠᱟᱱᱟ ᱱᱤᱛᱚᱜ ᱦᱚᱸ᱾ ᱱᱚᱝᱠᱟᱱᱟᱜ ᱠᱚᱦᱚᱸ ᱠᱟᱹᱢᱤ ᱫᱚ ᱪᱟᱞᱟᱜ ᱠᱟᱱᱟ᱾ ᱧᱮᱞ ᱢᱟᱵᱚᱱ ᱚᱱᱟᱨᱮ ᱡᱚᱛᱚ ᱠᱷᱚᱱ ᱟᱹᱰᱤ ᱩᱛᱟᱹᱨ ᱫᱚ ᱡᱮ ᱡᱟᱦᱟᱸ ᱛᱮᱫᱚ ᱥᱟᱦᱤᱛᱛᱚ ᱦᱟᱨᱟ ᱨᱟᱠᱟᱵ, ᱢᱤᱫᱴᱮᱱ ᱫᱚ ᱯᱟᱹᱨᱥᱤ ᱨᱮᱱᱟᱜ ᱫᱚ ᱥᱟᱦᱤᱛᱛᱚ ᱦᱟᱨᱟ ᱨᱟᱠᱟᱵ ᱫᱚ ᱟᱹᱰᱤ ᱢᱟᱨᱟᱝ, ᱡᱚᱛᱚ ᱠᱷᱚᱱ ᱢᱟᱨᱟᱝ ᱦᱟᱹᱛᱭᱟᱹᱨ ᱠᱟᱱᱟ ᱚᱱᱟ ᱯᱟᱹᱨᱥᱤ ᱦᱟᱨᱟ ᱨᱟᱠᱟᱵ ᱞᱟᱹᱜᱤᱫ ᱛᱮ᱾ ᱱᱤᱛᱚᱜ ᱫᱚ ᱚᱱᱟᱛᱮ ᱟᱹᱰᱤ ᱩᱛᱟᱹᱨ ᱜᱮ ᱯᱩᱛᱷᱤ, ᱵᱤᱥᱮᱥ ᱠᱟᱛᱮ ᱫᱚ ᱱᱚᱜᱼᱚᱭ 2000 ᱥᱟᱞ ᱯᱚᱨᱮ ᱫᱚ ᱢᱤᱢᱤᱫᱴᱟᱝ ᱵᱚᱪᱷᱚᱨ ᱟᱭᱢᱟ ᱯᱩᱛᱷᱤ ᱪᱷᱟᱯᱟᱜ ᱠᱟᱱ ᱛᱟᱵᱚᱱᱟ᱾ ᱯᱟᱹᱦᱤᱞ ᱡᱮᱞᱮᱠᱟ ᱠᱤᱪᱷᱩ ᱡᱮᱢᱚᱱ ᱥᱮᱨᱮᱧ, ᱠᱚᱵᱤᱛᱟ ᱮᱢᱟᱱ ᱠᱚ ᱟᱛᱮᱫ ᱜᱮ ᱡᱟᱹᱥᱛᱤ ᱯᱩᱛᱷᱤ ᱪᱷᱟᱯᱟᱜ ᱠᱟᱱ ᱛᱟᱦᱮᱸᱫ᱾ ᱱᱤᱛᱚᱜ ᱫᱚ ᱢᱮᱱ ᱞᱮᱠᱷᱟᱱ ᱫᱚ ᱥᱟᱱᱟᱢ ᱞᱮᱠᱟᱱ ᱯᱩᱛᱷᱤ ᱜᱮ, ᱡᱚᱛᱚ ᱵᱤᱫᱷᱟ ᱨᱮᱱᱟᱜ ᱯᱩᱛᱷᱤ ᱠᱚᱜᱮ ᱠᱚᱢ ᱵᱮᱥᱤ ᱫᱚ ᱪᱷᱟᱯᱟᱜ ᱠᱟᱱ ᱜᱮᱭᱟ᱾ ᱯᱳᱭᱞᱳ ᱡᱮᱞᱮᱠᱟ ᱥᱟᱦᱤᱛᱛᱚ ᱮᱠᱟᱰᱮᱢᱤ ᱠᱚᱨᱮ ᱦᱚᱸ ᱡᱮᱞᱮᱠᱟ ᱚᱱᱩᱵᱟᱫ ᱥᱟᱦᱤᱛᱛᱚ ᱯᱩᱨᱚᱥᱠᱟᱨ ᱥᱮ ᱪᱤᱞᱰᱨᱮᱱ ᱞᱤᱴᱟᱨᱮᱪᱟᱨ ᱞᱟᱹᱜᱤᱫ ᱚᱠᱚᱭ ᱮᱣᱟᱨᱰ ᱮᱢ ᱮᱢᱟᱭᱟ, ᱚᱱᱠᱟᱱ ᱠᱚ ᱵᱟᱠᱚ ᱯᱟᱸᱡᱟ ᱧᱟᱢᱚᱜ ᱠᱟᱱ ᱛᱟᱦᱮᱸᱫ᱾ ᱢᱟᱱᱮ ᱯᱩᱛᱷᱤ ᱵᱟᱹᱱᱩᱜ ᱞᱮᱠᱟᱛᱮ ᱡᱟᱦᱟᱸ ᱠᱨᱟᱭᱴᱮᱨᱤᱭᱟ ᱠᱚ ᱢᱮᱱᱟᱜᱼᱟ ᱚᱱᱟᱨᱮ, ᱟᱫᱚ ᱚᱱᱟ ᱞᱮᱠᱟᱛᱮ ᱫᱚ ᱩᱱᱟᱹᱜ ᱯᱩᱛᱷᱤ ᱦᱮᱡ ᱦᱚᱸ ᱵᱟᱝ ᱦᱤᱡᱩᱜ ᱠᱟᱱᱟ, ᱵᱟᱝ ᱧᱟᱢᱚᱜ ᱠᱟᱱ ᱛᱟᱦᱮᱸᱫ ᱟᱵᱮᱱ ᱴᱷᱮᱱ᱾ ᱢᱮᱱᱠᱷᱟᱱ ᱚᱱᱟ ᱵᱚᱱ ᱯᱷᱤᱞ ᱞᱮᱫᱟ, ᱜᱟᱞᱢᱟᱨᱟᱣ ᱞᱮᱫᱟ, ᱟᱹᱛᱷᱟᱹᱱ ᱴᱷᱮᱱ ᱦᱚᱲ ᱦᱚᱸᱠᱚ ᱟᱠᱚ ᱛᱮᱦᱚᱸ ᱠᱚ ᱵᱩᱡᱽ ᱞᱮᱫᱟ᱾ ᱱᱤᱛ ᱫᱚ ᱟᱹᱰᱤ ᱩᱛᱟᱹᱨ ᱯᱩᱛᱷᱤ ᱡᱚᱛᱚ ᱵᱤᱫᱷᱟ ᱛᱮᱜᱮ ᱢᱮᱱ ᱞᱮᱠᱷᱟᱱ ᱫᱚ ᱚᱞᱚᱜ ᱠᱟᱱᱟ, ᱟᱹᱛᱷᱟᱹᱱ ᱴᱷᱮᱱ ᱜᱮ ᱚᱱᱟ ᱠᱚ ᱚᱞᱚᱜ ᱠᱟᱱᱟ ᱟᱨ ᱪᱷᱟᱯᱟᱜ ᱠᱟᱱᱟ᱾ ᱚᱱᱟᱛᱮ ᱡᱚᱛᱚ ᱵᱤᱫᱷᱟ ᱨᱮᱜᱮ ᱚᱠᱟ ᱵᱚᱪᱷᱚᱨ ᱦᱚᱸ ᱢᱚᱴᱟᱢᱩᱴᱤ 2007-8 ᱠᱚᱨᱮ ᱠᱷᱚᱱ ᱫᱚ ᱟᱫᱚ ᱜᱮᱯ ᱫᱚ ᱵᱟᱝ ᱦᱩᱭᱩᱜ ᱠᱟᱱᱟ, ᱡᱚᱛᱚ ᱨᱮᱜᱮ ᱠᱚ ᱧᱟᱢ ᱮᱫᱟ᱾ ᱱᱮᱛᱟᱨ ᱫᱚ ᱟᱭᱢᱟ ᱚᱨᱜᱟᱱᱟᱭᱡᱮᱥᱚᱱ ᱦᱚᱸ ᱵᱮᱨᱮᱫ ᱟᱠᱟᱱᱟ, ᱟᱭᱢᱟ ᱚᱨᱜᱟᱱᱟᱭᱡᱮᱥᱚᱱ ᱠᱷᱚᱱ ᱦᱚᱸ ᱞᱮᱝᱜᱩᱭᱮᱡᱽ ᱩᱱᱱᱚᱭᱚᱱ ᱨᱮᱱᱟᱜ, ᱰᱮᱵᱷᱞᱚᱯᱢᱮᱱᱴ ᱨᱮᱱᱟᱜ ᱠᱩᱨᱩᱢᱩᱴᱩ ᱦᱩᱭᱩᱜ ᱠᱟᱱᱟ᱾ ᱚᱞ ᱵᱮᱞ ᱛᱮ ᱦᱩᱭᱩᱜ, ᱥᱚᱵᱷᱟ ᱥᱮᱢᱤᱱᱟᱨ ᱮᱨᱮᱧᱡᱽ ᱠᱟᱛᱮ ᱦᱩᱭᱩᱜ, ᱪᱮᱫᱟᱜ ᱥᱮ ᱥᱚᱵᱷᱟ ᱥᱮᱢᱤᱱᱟᱨ ᱛᱟᱞᱟ ᱛᱮᱦᱚᱸ ᱯᱨᱚᱪᱟᱨᱚᱜᱼᱟ, ᱩᱱᱠᱩ ᱦᱚᱲ ᱠᱚ ᱩᱫᱽᱜᱟᱹᱣᱚᱜᱼᱟ, ᱦᱤᱡᱩᱜ ᱟᱠᱚ, ᱱᱚᱣᱟ ᱨᱮ ᱥᱮᱞᱮᱫ ᱫᱟᱣ ᱠᱚ ᱧᱟᱢᱟ᱾ ᱩᱱᱠᱩ ᱯᱳᱭᱞᱳ ᱦᱮᱡ ᱠᱟᱛᱮ ᱴᱳᱴᱟᱞ ᱯᱤᱠᱪᱟᱨ ᱟᱠᱚ ᱥᱟᱢᱟᱝ ᱨᱮ ᱦᱤᱡᱩᱜᱼᱟ᱾ ᱡᱚᱛᱚ ᱦᱚᱲ ᱠᱷᱚᱸᱫᱽᱨᱚᱸᱫᱽ ᱞᱟᱹᱜᱤᱫ ᱦᱚᱸ ᱫᱚᱨᱠᱟᱨ, ᱡᱚᱛᱚ ᱞᱟᱹᱜᱤᱫ ᱜᱮ᱾ ᱢᱮᱱᱠᱷᱟᱱ ᱱᱚᱜᱼᱚ ᱱᱚᱣᱟ ᱡᱟᱦᱟᱸ ᱞᱮᱝᱜᱩᱭᱮᱡᱽ ᱜᱚᱛᱤᱵᱤᱫᱷᱤ ᱞᱟᱹᱜᱤᱫ ᱛᱮ ᱮᱠᱴᱤᱵᱷᱤᱴᱤ ᱱᱚᱣᱟ ᱠᱚᱫᱚ ᱠᱚ ᱢᱮᱛᱟᱜᱼᱟ, ᱢᱟᱱᱮ ᱥᱚᱵᱷᱟ, ᱥᱮᱢᱤᱱᱟᱨ, ᱥᱤᱢᱯᱳᱡᱤᱭᱟᱢ, ᱡᱟᱦᱟᱸ ᱛᱤᱱᱟᱹᱜ ᱱᱚᱜᱼᱚ ᱱᱚᱣᱟ ᱠᱚ ᱟᱞᱳᱪᱚᱱᱟ ᱪᱚᱠᱨᱚ, ᱱᱚᱣᱟ ᱠᱚ ᱱᱤᱛᱚᱜ ᱜᱮ ᱡᱟᱹᱥᱛᱤ ᱚᱨᱜᱟᱱᱟᱭᱡᱮᱥᱚᱱ ᱠᱚ ᱦᱮᱡ ᱟᱠᱟᱱ ᱛᱮ ᱟᱭᱢᱟ ᱴᱷᱮᱱ ᱫᱤᱱᱟᱹᱢ ᱫᱤᱱ ᱜᱮᱵᱚᱱ ᱧᱮᱞ ᱧᱟᱢᱟ ᱱᱤᱭᱟᱹ ᱢᱤᱫ ᱵᱟᱨ ᱥᱮᱨᱢᱟ ᱨᱮᱱᱟᱜ ᱫᱚᱧ ᱩᱱᱟᱹᱜ ᱫᱚᱧ ᱵᱟᱫ ᱧᱚᱜ ᱠᱟᱱᱟ, ᱪᱮᱫᱟᱜ ᱥᱮ ᱟᱹᱰᱤ ᱠᱷᱟᱨᱟᱯ ᱚᱵᱚᱥᱛᱷᱟ ᱨᱮ ᱫᱤᱥᱚᱢ ᱪᱟᱞᱟᱜ ᱠᱟᱱᱟ᱾ ᱯᱮᱱᱰᱟᱢᱤᱠ ᱚᱵᱚᱥᱛᱷᱟ ᱨᱮ ᱱᱚᱜᱼᱚᱭ ᱱᱩᱱ ᱢᱟᱨᱟᱝ ᱟᱡᱟᱨ, ᱱᱚᱣᱟ ᱟᱡᱟᱨ ᱛᱟᱞᱟᱛᱮ ᱟᱵᱚ ᱵᱚᱱ ᱪᱟᱞᱟᱜ ᱠᱟᱱᱟ᱾ ᱟᱨ ᱚᱱᱟ ᱛᱟᱞᱟ ᱨᱮᱦᱚᱸ ᱟᱹᱰᱤ ᱦᱚᱲ ᱵᱚᱱ ᱟᱫ ᱟᱠᱟᱫ ᱠᱚᱣᱟ ᱟᱨ ᱟᱹᱰᱤ ᱦᱚᱲ ᱞᱟᱹᱲᱦᱟᱹᱭ ᱠᱟᱛᱮ, ᱱᱚᱣᱟ ᱟᱡᱟᱨ ᱥᱟᱞᱟᱜ ᱞᱟᱹᱲᱦᱟᱹᱭ ᱠᱟᱛᱮ ᱜᱮ ᱢᱮᱱᱟᱜ ᱵᱚᱱᱟ᱾ ᱵᱮᱥ ᱵᱚᱱ ᱛᱟᱦᱮᱱ ᱢᱟ᱾ ᱛᱚ ᱱᱚᱜᱼᱚ ᱱᱚᱣᱟ ᱟᱛᱮᱫ ᱦᱚᱸ ᱠᱟᱹᱢᱤ ᱪᱟᱞᱟᱜ ᱠᱟᱱ ᱛᱟᱵᱚᱱᱟ, ᱟᱨᱦᱚᱸ ᱦᱩᱱᱟᱹᱝ ᱡᱟᱹᱥᱛᱤ ᱦᱩᱭ ᱠᱚᱜ ᱜᱮᱭᱟ, ᱦᱩᱭ ᱤᱫᱤᱜ ᱜᱮᱭᱟ᱾ ᱱᱚᱣᱟ ᱠᱚᱫᱚ ᱵᱷᱟᱜᱮ ᱢᱤᱫᱴᱮᱱ ᱥᱤᱜᱽᱱᱮᱞ ᱠᱟᱱ ᱛᱟᱵᱚᱱᱟ ᱞᱟᱦᱟᱜ ᱨᱮᱱᱟᱜ, ᱞᱟᱦᱟ ᱨᱮᱱᱟᱜ᱾ ᱱᱚᱜᱼᱚᱭ ᱧᱮᱞ ᱢᱟ, ᱱᱚᱜᱼᱚ ᱱᱚᱣᱟ ᱚᱠᱛᱚ ᱨᱮᱜᱮ, ᱢᱟᱱᱮ ᱢᱚᱰᱟᱨᱱ ᱮᱡᱽ ᱨᱮᱜᱮ ᱟᱭᱥᱣᱟ ᱫᱚ ᱥᱮ ᱨᱟᱭᱴᱟᱨᱥ ᱮᱥᱳᱥᱤᱭᱮᱥᱚᱱ ᱢᱤᱫᱴᱮᱱ ᱰᱟᱭᱨᱮᱠᱴᱚᱨᱤ ᱪᱷᱟᱯᱟ ᱞᱮᱫᱟᱭ᱾ Santali Magazines and Journals᱾ ᱚᱱᱟᱨᱮ ᱩᱱ ᱡᱚᱠᱷᱟᱱ ᱜᱮ ᱧᱮᱞᱚᱜ ᱠᱟᱱᱟ, ᱢᱟᱱᱮ 2000 ᱥᱟᱞ ᱞᱟᱦᱟ ᱨᱮᱜᱮ, ᱩᱱ ᱨᱮᱜᱮ ᱧᱮᱞᱚᱜ ᱠᱟᱱᱟ 231ᱴᱤ ᱯᱚᱛᱨᱤᱠᱟ ᱦᱮᱡ ᱟᱠᱟᱱ ᱛᱟᱵᱚᱱᱟ᱾ ᱟᱨ ᱱᱚᱣᱟ ᱵᱷᱤᱛᱨᱤ ᱫᱚ ᱡᱟᱹᱥᱛᱤ ᱠᱟᱛᱮ ᱜᱮ ᱢᱚᱰᱟᱨᱱ ᱮᱡᱽ ᱨᱮᱱᱟᱜ ᱠᱟᱱᱟ᱾ ᱱᱤᱛᱚᱜ ᱫᱚ ᱢᱮᱱ ᱞᱮᱠᱷᱟᱱ ᱫᱚ 300 ᱜᱟᱱ ᱯᱚᱛᱨᱤᱠᱟ ᱫᱚ ᱢᱤᱱᱤᱢᱟᱢ ᱠᱟᱱ ᱜᱮᱭᱟ᱾ ᱟᱨ ᱦᱩᱭ ᱫᱟᱲᱮᱭᱟᱜᱼᱟ ᱡᱚᱛᱚ ᱫᱚ ᱟᱹᱰᱤ ᱩᱛᱟᱹᱨ ᱜᱮ ᱚᱱᱟ ᱵᱷᱤᱛᱨᱤ ᱫᱚ ᱰᱤᱥᱠᱚᱱᱴᱤᱱᱤᱭᱩ ᱠᱟᱱᱟ, ᱵᱚᱱᱫᱚ ᱠᱟᱱᱟ᱾ ᱟᱨᱦᱚᱸ ᱱᱟᱣᱟᱱᱟᱜ ᱦᱮᱡ ᱟᱠᱟᱱᱟ, ᱠᱤᱪᱷᱩ ᱫᱤᱱ ᱪᱟᱞᱟᱣ ᱠᱟᱛᱮ ᱵᱚᱱᱫᱚᱜ ᱠᱟᱱᱟ, ᱮᱱᱦᱚᱸ ᱩᱪᱷᱟᱹᱱᱚᱜ ᱠᱟᱱᱟ ᱛᱚ, ᱱᱟᱣᱟ ᱱᱟᱣᱟᱱᱟᱜ ᱦᱤᱡᱩᱜ ᱠᱟᱱᱟ ᱛᱚ, ᱞᱟᱦᱟ ᱦᱤᱡᱩᱜ ᱠᱟᱱᱟ᱾ ᱠᱤᱪᱷᱩ ᱫᱤᱱ ᱦᱚᱭᱛᱳ ᱪᱟᱞᱟᱣ ᱮᱱᱟ, ᱵᱟᱝ ᱪᱟᱞᱟᱣ ᱫᱟᱲᱮᱭᱟᱜ᱾ ᱟᱵᱚᱣᱟᱜ ᱮᱴᱠᱮᱴᱚᱬᱮ ᱫᱚ ᱟᱹᱰᱤ ᱩᱛᱟᱹᱨ ᱜᱮ ᱛᱟᱦᱮᱸ ᱠᱟᱱᱟ ᱩᱱ ᱦᱚᱸ, ᱠᱤᱪᱷᱩᱴᱟ ᱫᱚ ᱥᱟᱦᱟᱣ ᱠᱟᱱᱟ, ᱟᱹᱰᱤ ᱩᱛᱟᱹᱨ ᱢᱮᱱᱟᱜ ᱜᱮᱭᱟ᱾ ᱢᱮᱱᱟᱜ ᱨᱮᱱᱟᱜ ᱠᱩᱨᱩᱢᱩᱴᱩ, ᱚᱱᱟ ᱠᱚᱨᱮᱱᱟᱜ ᱥᱟᱦᱟ ᱨᱮᱱᱟᱜ ᱠᱩᱨᱩᱢᱩᱴᱩ ᱦᱚᱸ ᱟᱹᱛᱷᱟᱹᱱ ᱴᱷᱮᱱ ᱦᱩᱭ ᱟᱠᱟᱱ ᱜᱮᱭᱟ, ᱦᱩᱭᱩᱜ ᱠᱟᱱ ᱜᱮᱭᱟ᱾ ᱮᱱᱦᱚᱸ ᱱᱚᱜᱼᱚᱭ ᱡᱮᱵᱚᱱ ᱞᱟᱦᱟ ᱪᱟᱞᱟᱜ ᱠᱟᱱᱟ, ᱥᱟᱨᱟᱫᱤᱱ ᱜᱮ ᱞᱟᱦᱟᱜ ᱠᱟᱱᱟ, ᱱᱚᱣᱟ ᱫᱚ ᱟᱵᱚ ᱞᱮᱝᱜᱩᱭᱮᱡᱽ ᱨᱮᱱᱟᱜ ᱵᱷᱟᱜᱮ ᱥᱤᱜᱽᱱᱮᱞ ᱜᱮ ᱠᱟᱱᱟ᱾ ᱯᱟᱹᱦᱤᱞᱟᱜ ᱡᱟᱦᱟᱸ ᱞᱮᱠᱟᱛᱮ ᱮᱦᱚᱵ ᱞᱮᱱᱟ, ᱳᱨᱮᱞ ᱠᱚ ᱛᱩᱢᱟᱹᱞ ᱛᱟᱥᱟᱝ ᱠᱟᱛᱮ ᱡᱟᱹᱥᱛᱤ ᱠᱷᱚᱱ ᱡᱟᱹᱥᱛᱤ ᱟᱹᱜᱩ ᱠᱟᱛᱮ ᱨᱤᱴᱮᱱ ᱯᱷᱚᱨᱢ ᱨᱮ ᱟᱹᱜᱩ, ᱱᱤᱛᱚᱜ ᱫᱚ ᱠᱨᱤᱭᱮᱴᱤᱵᱷ ᱞᱤᱴᱟᱨᱮᱪᱟᱨ ᱜᱮ ᱚᱱᱟ ᱤᱫᱤ ᱠᱟᱛᱮ ᱛᱚᱡᱽᱵᱤᱡᱽ, ᱚᱱᱟ ᱤᱫᱤ ᱠᱟᱛᱮ ᱵᱤᱥᱲᱤ, ᱚᱱᱟ ᱠᱚ ᱞᱮᱝᱜᱩᱭᱮᱡᱽ ᱥᱮ ᱣᱟᱨᱰ ᱥᱮ ᱢᱤᱢᱤᱫᱴᱟᱝ ᱤᱭᱟᱹ ᱠᱟᱛᱮ ᱵᱮᱱᱟᱣ ᱟᱨ ᱞᱟᱦᱟ ᱤᱫᱤ, ᱛᱚᱡᱽᱵᱤᱡᱽ, ᱜᱚᱵᱮᱥᱚᱱᱟ, ᱱᱚᱣᱟ ᱠᱚ ᱦᱚᱸ ᱟᱹᱰᱤ ᱩᱛᱟᱹᱨ ᱜᱮ ᱞᱟᱦᱟᱜ ᱠᱟᱱᱟ᱾ ᱜᱚᱵᱮᱥᱚᱱᱟ ᱫᱷᱚᱨᱢᱤ ᱚᱞ ᱠᱚ ᱠᱤᱪᱷᱩᱴᱟᱜ ᱫᱚ ᱠᱚᱢᱟ, ᱛᱚᱵᱮ ᱱᱚᱜᱼᱚᱭ ᱱᱚᱣᱟ ᱤᱭᱩᱱᱤᱵᱷᱟᱨᱥᱤᱴᱤ ᱦᱟᱹᱵᱤᱡ ᱦᱚᱸ ᱦᱟᱸᱰᱮ ᱱᱟᱰᱮ ᱱᱚᱜᱼᱚᱭ ᱡᱮᱢᱚᱱ ᱥᱮᱪᱮᱫ ᱨᱮ ᱦᱩᱭ ᱟᱠᱟᱱ ᱛᱮ ᱟᱨᱦᱚᱸ ᱡᱮ ᱟᱵᱚᱨᱮᱱ ᱠᱚᱦᱚᱸ ᱟᱹᱰᱤ ᱦᱚᱲ MPhil, PhD ᱮᱢᱟᱱ ᱠᱚᱨᱮ ᱟᱹᱛᱷᱟᱹᱱ ᱴᱷᱮᱱ ᱜᱚᱵᱮᱥᱚᱱᱟ ᱦᱟᱹᱵᱤᱡ ᱦᱚᱸ ᱚᱱᱟ ᱠᱚᱨᱮ ᱦᱚᱸᱠᱚ ᱠᱚᱨᱟᱣ ᱮᱫᱟ᱾ ᱟᱨ ᱥᱮᱪᱮᱫ ᱵᱟᱦᱨᱮ ᱦᱚᱸ ᱟᱹᱰᱤ ᱦᱚᱲ ᱜᱚᱵᱮᱥᱚᱱᱟ ᱠᱟᱹᱢᱤ ᱨᱮ ᱢᱮᱱᱟᱜ ᱠᱚᱣᱟ ᱟᱨ ᱠᱚ ᱚᱱᱟ ᱜᱮᱠᱚ ᱚᱞ ᱵᱤᱞ ᱮᱫᱟ᱾ ᱱᱤᱛᱚᱜ ᱟᱨ ᱢᱤᱫ ᱠᱟᱛᱷᱟ ᱫᱚ ᱡᱮ, ᱡᱮᱞᱮᱠᱟ ᱯᱟᱹᱦᱤᱞ ᱫᱚ ᱟᱵᱚ ᱵᱷᱤᱛᱨᱤ ᱨᱮᱜᱮ ᱥᱟᱱᱛᱟᱲᱤ ᱞᱮᱝᱜᱩᱭᱮᱡᱽ ᱫᱚ ᱛᱟᱦᱮᱸ ᱠᱟᱱᱟ, ᱚᱱᱟ ᱛᱮᱜᱮ ᱥᱟᱱᱛᱟᱲᱤ ᱦᱚᱸᱵᱚᱱ ᱢᱮᱛᱟᱜ ᱠᱟᱱᱟ᱾ ᱢᱮᱱᱠᱷᱟᱱ ᱵᱟᱹᱭ ᱵᱟᱹᱭ ᱛᱮᱫᱚ ᱟᱫᱚ ᱮᱴᱟᱜ ᱫᱤᱠᱩ ᱯᱩᱥᱤ ᱮᱢᱟᱱ ᱠᱚᱴᱷᱮᱱ ᱦᱚᱸ ᱥᱟᱱᱛᱟᱲᱤ ᱞᱮᱝᱜᱩᱭᱮᱡᱽ ᱫᱚ ᱱᱤᱛᱚᱜ ᱫᱚ ᱟᱹᱛᱷᱟᱹᱱ ᱦᱚᱲ ᱠᱚ ᱨᱚᱲ ᱮᱫᱟ ᱠᱚ, ᱚᱞ ᱮᱫᱟ ᱠᱚ᱾ ᱚᱱᱟ ᱦᱚᱛᱮᱡ ᱛᱮ ᱚᱱᱟ ᱩᱱᱠᱩ ᱨᱮᱱ ᱦᱚᱸ ᱥᱟᱱᱛᱟᱲᱤ ᱞᱮᱝᱜᱩᱭᱮᱡᱽ ᱨᱮᱱ ᱯᱨᱚᱯᱷᱮᱥᱟᱨ ᱮᱢᱟᱱ ᱦᱟᱹᱵᱤᱡ ᱵᱚᱱ ᱧᱮᱞ ᱧᱟᱢᱮᱫ ᱠᱚᱣᱟ᱾ ᱯᱟᱹᱦᱤᱞ ᱫᱚ ᱜᱚᱵᱮᱥᱚᱱᱟ ᱮᱢᱟᱱ ᱠᱚ ᱮᱴᱟᱜ ᱤᱭᱩᱱᱤᱵᱷᱟᱨᱥᱤᱴᱤ ᱠᱚᱨᱮ ᱮᱢᱟᱱ ᱠᱚ ᱞᱟᱹᱜᱤᱫ, ᱡᱟᱦᱟᱸ PhD ᱮᱢᱟᱱ ᱠᱚ ᱞᱟᱹᱜᱤᱫ ᱠᱚ ᱦᱤᱡᱩᱜ ᱠᱟᱱ ᱛᱟᱦᱮᱸᱫ, ᱢᱮᱱᱠᱷᱟᱱ ᱞᱟᱭᱤᱯᱷ ᱥᱟᱞᱟᱜ ᱡᱚᱲᱟᱣ ᱠᱟᱛᱮ ᱦᱚᱸ ᱥᱮ ᱞᱟᱭᱤᱵᱷᱞᱤᱦᱩᱰ ᱥᱟᱞᱟᱜ ᱡᱚᱲᱟᱣ ᱠᱟᱛᱮ ᱦᱚᱸ ᱱᱤᱛᱚᱜ ᱫᱚ ᱱᱚᱣᱟ ᱞᱮᱝᱜᱩᱭᱮᱡᱽ ᱥᱟᱞᱟᱜ ᱠᱚ ᱡᱚᱲᱟᱣᱟᱜ ᱠᱟᱱᱟ᱾ ᱱᱚᱣᱟ ᱦᱚᱸ ᱢᱤᱫᱴᱮᱱ ᱵᱷᱟᱹᱜᱤ ᱥᱤᱜᱽᱱᱟᱞ᱾ ᱟᱹᱰᱤ ᱩᱛᱟᱹᱨ ᱟᱨᱦᱚᱸ ᱱᱚᱣᱟ ᱞᱮᱝᱜᱩᱭᱮᱡᱽ ᱟᱛᱮ, ᱞᱟᱦᱟᱱᱛᱤ ᱟᱛᱮ ᱫᱚ ᱨᱚᱲ ᱜᱟᱱᱚᱜ ᱜᱮᱭᱟ, ᱢᱤᱢᱤᱫᱴᱮᱱ ᱠᱷᱚᱫᱮᱨ ᱠᱷᱚᱫ ᱥᱟᱵ ᱠᱟᱛᱮ ᱦᱚᱸ᱾ ᱢᱮᱱᱠᱷᱟᱱ ᱴᱟᱭᱤᱢ ᱠᱚᱦᱚᱸ ᱧᱤᱫᱟᱹ ᱤᱫᱤᱜ ᱠᱟᱱᱟ ᱟᱹᱰᱤ ᱜᱷᱟᱹᱲᱤᱡ᱾ ᱤᱧ ᱫᱚ ᱟᱨ ᱡᱟᱹᱥᱛᱤ ᱚᱱᱟ ᱦᱚᱛᱮᱡ ᱛᱮ ᱴᱟᱭᱤᱢ ᱠᱚ ᱵᱟᱹᱧ ᱦᱟᱛᱟᱣ ᱮᱫᱟ᱾ ᱢᱟ ᱥᱟᱱᱟᱢ ᱠᱚ ᱜᱩᱱ ᱢᱟᱱᱟᱣ ᱡᱚᱦᱟᱨ ᱪᱟᱞ ᱠᱟᱛᱮ ᱱᱚᱰᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱡᱚᱦᱟᱨ ᱜᱮ᱾